ᱧᱮᱞᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱟᱹᱫᱤᱵᱟᱹᱥᱤ ᱥᱟᱱᱛᱟᱞ ᱠᱚᱣᱟᱜ ᱵᱟᱹᱨᱱᱤᱜᱷᱟᱴ ᱠᱷᱚᱱ ᱢᱚᱲᱟᱢ ᱱᱟᱯᱲᱟᱜ ᱥᱚᱦᱚᱨ ᱛᱮᱠᱚ ᱟᱹᱠᱷᱨᱤᱧ ᱠᱩᱢᱵᱽᱲᱩᱭᱮᱫᱟ᱾ ᱚᱯᱥᱚᱨ ᱠᱟᱛᱮ ᱯᱟᱹᱨᱥᱤ ᱡᱤᱛᱠᱟᱹᱨ ᱢᱟᱦᱟ ᱢᱟᱱᱟᱣ ᱯᱩᱨᱵᱚ ᱢᱮᱫᱽᱱᱤᱯᱩᱨ ᱡᱮᱞᱟ ᱛᱚᱢᱞᱩᱠ ᱨᱟᱹᱥᱠᱟᱹ ᱢᱚᱦᱚᱞ ᱦᱚᱛᱮᱛᱮ᱾ ᱩᱲᱤᱥᱥᱟ ᱯᱚᱱᱚᱛ ᱨᱮᱱᱟᱜ ᱩᱯᱮᱱᱫᱨᱚᱱᱟᱛᱷ ᱵᱤᱨᱫᱟᱹᱜᱟᱲ ᱨᱮ ᱥᱟᱱᱛᱟᱲᱤ ᱯᱟᱥ ᱚᱱᱟᱨᱥ ᱫᱚᱦᱚᱭ ᱤᱫᱤ ᱠᱟᱛᱮ ᱫᱟᱹᱵᱤ ᱥᱟᱛᱟᱢ ᱠᱚ ᱪᱟᱞ ᱟᱫᱮᱭᱟ ᱵᱤᱨᱫᱟᱹᱜᱟᱲ ᱨᱮᱱ ᱯᱨᱤᱱᱥᱤᱯᱟᱞ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱝ ᱫᱩᱨᱜᱟᱯᱩᱨ ᱯᱷᱚᱨᱤᱫᱯᱩᱨ ᱵᱞᱚᱠ, ᱚᱱᱟ ᱵᱞᱚᱠ ᱨᱮ ᱢᱮᱱᱟᱜ ᱯᱨᱚᱛᱟᱯᱯᱩᱨ ᱚᱧᱪᱚᱞ, ᱚᱱᱟ ᱚᱧᱪᱚᱞ ᱨᱮᱱᱟᱝ ᱢᱚᱬᱮ ᱜᱚᱴᱟᱝ ᱟᱛᱳ ᱨᱮᱱᱟᱝ ᱢᱤᱫᱴᱟᱝ ᱜᱮ ᱢᱟᱲᱜᱷᱟᱴᱤ ᱥᱮ ᱵᱟᱨᱱᱤᱜᱷᱟᱴ᱾ ᱚᱱᱟ ᱵᱟᱨᱱᱤᱜᱷᱟᱴ ᱫᱚ ᱟᱫᱚ ᱵᱟᱝ ᱛᱟᱦᱮᱱᱟ, ᱪᱮᱫᱟᱜ ᱥᱮ ᱵᱟᱹᱭᱨᱤ ᱠᱚᱣᱟᱜ ᱱᱚᱡᱚᱨ ᱚᱱᱟ ᱵᱟᱨᱱᱤᱜᱷᱟᱴ ᱪᱮᱛᱟᱱ ᱯᱟᱲᱟᱣ ᱟᱠᱟᱱᱟ᱾ ᱵᱟᱨᱱᱤᱜᱷᱟᱴ ᱨᱮᱱᱟᱜ ᱦᱟᱥᱟ ᱢᱟᱠᱚ ᱤᱫᱤᱭᱮᱫ ᱜᱮ, ᱥᱟᱶᱛᱮ ᱛᱚᱯᱟ ᱟᱠᱟᱫ ᱠᱚ ᱜᱚᱡ ᱦᱚᱲ ᱠᱚᱦᱚᱸ ᱠᱚ ᱛᱟᱲᱟᱣ ᱜᱤᱰᱤ ᱠᱟᱠᱚ ᱠᱟᱱᱟ᱾ ᱯᱚᱧᱪᱟᱭᱮᱛ ᱯᱨᱚᱫᱷᱟᱱ, ᱵᱞᱚᱠ ᱨᱮᱱ BDO, BLRO, ᱛᱷᱟᱱᱟ ᱨᱮᱱ OC ᱵᱟᱰᱟᱭ ᱠᱟᱛᱮ ᱨᱮᱦᱚᱸ ᱵᱟᱝ ᱵᱟᱰᱟᱭ ᱞᱮᱠᱟ ᱠᱚ ᱛᱷᱤᱨ ᱦᱟᱯᱮ ᱟᱠᱟᱱᱟ᱾ ᱡᱟᱢᱜᱚᱲᱟ ᱢᱚᱣᱡᱟ, ᱦᱟᱞᱫᱟᱜ ᱱᱚᱢᱵᱚᱨ 33/21, ᱱᱚᱰᱮᱭᱟᱜ ᱢᱚᱨᱟᱢ ᱪᱟᱞᱟᱜ ᱠᱟᱱᱟ ᱠᱳᱞᱠᱟᱛᱟ, ᱱᱚᱫᱤᱭᱟ, ᱦᱩᱜᱽᱞᱤ, ᱦᱟᱣᱲᱟ ᱟᱨᱦᱚᱸ ᱟᱭᱢᱟ ᱡᱮᱞᱟ ᱠᱚᱛᱮ᱾ ᱢᱟᱲᱜᱷᱟᱴᱤ ᱩᱡᱟᱹᱲᱚᱜ ᱠᱟᱱ ᱧᱮᱞᱛᱮ ᱟᱛᱳ ᱦᱚᱲ ᱠᱚ ᱛᱤᱸᱜᱩ ᱫᱟᱨᱟᱢ ᱟᱠᱟᱱᱟ᱾ ᱰᱟᱦᱟᱨ ᱠᱚ ᱡᱟᱸᱜᱮ ᱟᱠᱟᱫᱟ ᱟᱨ ᱜᱟᱹᱰᱤ ᱠᱚᱦᱚᱸ ᱠᱚ ᱟᱴᱚᱠ ᱟᱠᱟᱫᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ᱾ ᱟᱨ ᱛᱤᱦᱤᱧ ᱫᱚ ᱢᱤᱫ ᱡᱟᱭᱜᱟ ᱨᱤᱧ ᱦᱮᱡ ᱟᱠᱟᱱᱟ᱾ ᱱᱚᱣᱟ ᱫᱚ ᱥᱚᱥᱟᱱ ᱠᱟᱱᱟ, ᱱᱚᱜᱼᱚᱭ ᱯᱮ ᱧᱮᱞ ᱧᱟᱢᱮᱫ ᱛᱟᱵᱚᱱ ᱜᱮᱭᱟ᱾ ᱟᱨ ᱟᱵᱚ ᱵᱩᱨᱩ ᱠᱷᱚᱱ ᱠᱚ ᱞᱟᱜᱟᱭᱮᱫ ᱵᱚᱱᱟ, ᱚᱲᱟᱜ ᱫᱩᱣᱟᱹᱨ ᱠᱷᱚᱱ ᱠᱚ ᱞᱟᱜᱟᱭᱮᱫ ᱵᱚᱱᱟ, ᱚᱛ ᱦᱟᱥᱟ ᱡᱚᱛᱚ ᱠᱚ ᱨᱮᱡ ᱮᱫ ᱵᱚᱱᱟ, ᱟᱵᱚ ᱠᱚ ᱜᱚᱡ ᱮᱫ ᱵᱚᱱᱟ, ᱟᱵᱚᱨᱮᱱ ᱜᱚᱜᱚ ᱦᱚᱲ ᱠᱚᱠᱚ ᱫᱷᱚᱨᱥᱚᱱᱮᱫ ᱠᱚᱣᱟ, ᱵᱮᱤᱡᱽᱡᱚᱛᱮᱫ ᱠᱚᱣᱟ᱾ ᱟᱵᱚ ᱜᱚᱡ ᱠᱟᱛᱮᱫ ᱡᱟᱦᱟᱸ ᱨᱮᱵᱚᱱ ᱦᱤᱡᱩᱜᱼᱟ, ᱚᱱᱟ ᱫᱚ ᱦᱩᱭᱩᱜ ᱠᱟᱱᱟ ᱥᱚᱥᱟᱱ ᱥᱮ ᱢᱟᱲᱜᱷᱟᱹᱴᱤᱭᱟᱹ᱾ ᱟᱫᱚ ᱱᱚᱰᱮ ᱦᱮᱡ ᱠᱟᱛᱮᱫ ᱦᱚᱸ ᱟᱵᱚᱣᱟᱜ ᱥᱟᱱᱛᱤ ᱵᱟᱹᱱᱩᱜᱼᱟ, ᱥᱟᱱᱛᱤ ᱛᱮ ᱵᱟᱝ ᱠᱚ ᱛᱟᱦᱮᱸ ᱦᱚᱪᱚ ᱟᱵᱚᱱ ᱠᱟᱱᱟ᱾ ᱪᱮᱫᱟᱜ ᱵᱟᱝ ᱠᱚ ᱛᱟᱦᱮᱸ ᱦᱚᱪᱚ ᱟᱵᱚᱱ ᱠᱟᱱᱟ? ᱱᱚᱜᱼᱚᱭ ᱱᱚᱣᱟ ᱠᱚ ᱯᱷᱟᱨᱟᱠ ᱧᱚᱜ ᱨᱮ ᱱᱚᱜᱼᱚᱭ ᱜᱟᱹᱰᱤ ᱯᱮ ᱧᱮᱞ ᱧᱟᱢᱮᱫ ᱛᱟᱵᱚᱱᱟ, ᱱᱚᱜᱼᱚᱭ ᱯᱚᱠᱞᱮᱱ ᱪᱟᱹᱞᱩᱜ ᱠᱟᱱᱟ, ᱚᱱᱟ ᱯᱚᱠᱞᱮᱱ ᱪᱟᱹᱞᱩᱜ ᱠᱟᱱᱟ᱾ ᱱᱚᱜᱼᱚ ᱱᱚᱝᱠᱟ ᱠᱟᱛᱮ ᱦᱤᱡᱩᱜ ᱰᱟᱦᱟᱨ ᱛᱟᱦᱮᱸ ᱠᱟᱱᱟ᱾ ᱱᱚᱣᱟ ᱫᱚ ᱦᱟᱱᱮ ᱩᱥᱩᱞ ᱜᱮ ᱧᱮᱞᱚᱜ ᱠᱟᱱ, ᱱᱚᱜᱼᱚ ᱱᱚᱝᱠᱟ ᱠᱟᱛᱮ ᱨᱟᱥᱛᱟ ᱛᱟᱦᱮᱸ ᱠᱟᱱᱟ᱾ ᱱᱤᱛ ᱫᱚ ᱨᱟᱥᱛᱟ ᱠᱚ ᱡᱩᱛ ᱮᱫᱟ, ᱵᱟᱫᱽᱫᱷᱚ ᱟᱠᱟᱫ ᱠᱚᱣᱟ ᱠᱚ ᱨᱟᱥᱛᱟ ᱡᱩᱛ ᱛᱮ᱾ ᱱᱚᱣᱟ ᱥᱚᱥᱟᱱ ᱦᱤᱡᱩᱜ ᱨᱟᱥᱛᱟ ᱥᱮ ᱥᱚᱥᱟᱱ ᱠᱚ ᱡᱟᱦᱟᱸ ᱠᱚᱨᱮ ᱠᱚ ᱦᱚᱲ ᱠᱚ ᱨᱟᱯᱟᱜ ᱮᱫ ᱠᱚ ᱛᱟᱦᱮᱸᱫ, ᱡᱟᱦᱟᱸ ᱠᱚᱨᱮ ᱠᱚ ᱛᱚᱯᱟᱭᱮᱫ ᱠᱚ ᱛᱟᱦᱮᱸᱫ, ᱱᱚᱣᱟ ᱠᱚ ᱱᱚᱰᱮᱱᱟᱜ ᱦᱟᱥᱟ ᱦᱚᱸᱠᱚ ᱤᱫᱤᱭᱮᱫᱟ᱾ ᱤᱱᱟᱹ ᱦᱚᱛᱮᱡ ᱛᱮ ᱜᱚᱡ ᱠᱟᱛᱮᱫ ᱦᱚᱸ ᱟᱵᱚᱣᱟᱜ ᱫᱚ ᱥᱟᱱᱛᱤ ᱵᱟᱹᱱᱩᱜᱼᱟ᱾ ᱡᱮ ᱜᱚᱡ ᱠᱟᱛᱮᱫ ᱥᱟᱱᱛᱤ ᱛᱤᱧ ᱛᱟᱦᱮᱱᱟ ᱥᱮᱧ ᱨᱟᱯᱟᱜᱮᱭᱟ, ᱛᱚᱯᱟᱭᱮᱭᱟ᱾ ᱚᱠᱟ ᱡᱟᱭᱜᱟ ᱠᱟᱱᱟ? ᱴᱷᱤᱠᱟᱹᱱᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱥᱚᱛᱤᱜᱷᱟᱴ᱾ ᱱᱚᱣᱟ ᱫᱚ ᱠᱷᱟᱴᱜᱩᱲᱤᱭᱟ ᱢᱚᱣᱡᱟ ᱯᱟᱲᱟ᱾ ᱱᱚᱰᱮ ᱜᱮ ᱟᱞᱮ ᱢᱚᱬᱮ ᱴᱚᱞᱟ ᱨᱮᱱ ᱱᱚᱰᱮ ᱱᱚᱣᱟ ᱥᱚᱥᱟᱱ ᱱᱚᱰᱮ ᱟᱵᱚ ᱥᱟᱱᱛᱟᱲ ᱱᱚᱰᱮ ᱞᱮ ᱨᱟᱯᱟᱜ ᱠᱚᱣᱟᱞᱮ ᱟᱨᱠᱤ᱾ ᱛᱟᱨᱯᱚᱨᱮ ᱱᱚᱣᱟ ᱢᱚᱴᱟᱢᱩᱴᱤ ᱛᱮᱦᱮᱧ 3 ᱵᱚᱪᱷᱚᱨ, 3 ᱵᱚᱪᱷᱚᱨ ᱞᱟᱦᱟᱨᱮ ᱢᱤᱫᱴᱟᱝ ᱞᱮ ᱟᱹᱜᱩ ᱞᱮᱫᱮᱭᱟ ᱨᱟᱯᱟᱜ ᱞᱟᱹᱜᱤᱫ ᱛᱮ᱾ ᱩᱱ ᱥᱚᱢᱚᱭ ᱦᱟᱱ ᱦᱟᱱᱛᱮ ᱢᱟᱜ ᱮᱫ ᱛᱟᱦᱮᱸᱜᱼᱟᱭ᱾ ᱛᱚᱠᱷᱚᱱ ᱞᱮ ᱢᱮᱛᱟ ᱫᱮᱭᱟ ᱡᱮ, "ᱵᱟᱝ, ᱱᱚᱛᱮ ᱫᱚ ᱟᱞᱚᱢ ᱢᱟᱜᱟ, ᱴᱷᱤᱠ ᱜᱮᱭᱟ᱾" 3 ᱵᱚᱪᱷᱚᱨ ᱫᱷᱚᱨᱮ ᱮᱭᱵᱟᱨᱮ ᱛᱚᱠᱷᱚᱱ ᱠᱷᱚᱱ ᱜᱮ ᱟᱞᱮ ᱞᱮ ᱦᱤᱡᱩᱜᱼᱟ, ᱢᱮᱛᱟᱭᱟᱞᱮ, "ᱱᱚᱛᱮ ᱟᱞᱚᱢ ᱢᱟᱜᱟ", ᱠᱤᱱᱛᱩ ᱧᱤᱫᱟᱹ ᱧᱤᱫᱟᱹ ᱱᱩᱠᱩ ᱠᱚ ᱞᱳᱰᱟ, 20 ᱰᱟᱢᱯᱟᱨ, 25 ᱰᱟᱢᱯᱟᱨ ᱱᱚᱝᱠᱟ ᱠᱚ ᱞᱳᱰᱟ᱾ ᱮᱵᱟᱨᱮ ᱡᱚᱛᱚ ᱦᱚᱲ ᱠᱟᱹᱢᱤ ᱦᱚᱲ ᱛᱚ, ᱮᱵᱟᱨᱮ ᱥᱚᱵ ᱫᱤᱱ ᱵᱟᱵᱚ ᱦᱮᱡ ᱫᱟᱲᱮᱭᱟᱜ ᱠᱟᱱᱟ᱾ ᱠᱤᱱᱛᱩ ᱟᱨᱚ ᱢᱤᱫ ᱫᱤᱱ ᱡᱚᱠᱷᱚᱱ ᱞᱮ ᱦᱮᱡ ᱮᱱᱟ ᱜᱚᱡ ᱦᱚᱲ ᱱᱤᱭᱮ, ᱛᱚᱠᱷᱚᱱ ᱞᱮ ᱧᱮᱞ ᱮᱫᱟ ᱱᱚᱛᱮ ᱢᱟ ᱡᱚᱛᱚ ᱠᱚ ᱢᱟᱜ ᱪᱟᱵᱟᱣ ᱟᱠᱟᱫ᱾ ᱱᱚᱜᱼᱚᱭ ᱱᱚᱛᱮ ᱛᱟᱭᱚᱢ ᱥᱮᱫ ᱱᱚᱜᱼᱚᱭ ᱡᱮ ᱧᱮᱞᱚᱜ ᱠᱟᱱ ᱡᱚᱛᱚᱡ, ᱱᱚᱣᱟ ᱠᱚ ᱢᱟᱜ ᱪᱟᱵᱟᱣ ᱟᱠᱟᱫᱟ᱾ ᱮᱵᱟᱨᱮ ᱛᱚᱠᱷᱚᱱ ᱟᱞᱮ ᱵᱟᱫᱽᱫᱷᱚ ᱱᱤᱛᱚᱜ ᱱᱚᱣᱟ ᱡᱚᱛᱚ ᱢᱟᱱᱮ ᱜᱚᱴᱟ ᱠᱷᱚᱱ ᱠᱚ ᱞᱟᱜᱟᱭᱮᱫ ᱵᱚᱱᱟ ᱵᱚᱱ ᱢᱟ, ᱡᱟᱦᱟᱸ ᱴᱷᱮᱡ ᱵᱚ ᱛᱟᱦᱮᱱ ᱠᱟᱱᱟ ᱚᱱᱟ ᱡᱟᱭᱜᱟ ᱦᱚᱸᱠᱚ ᱦᱟᱢᱮᱴᱮᱫ ᱛᱟᱵᱚᱱᱟ᱾ ᱟᱫᱚ ᱱᱤᱛᱚᱜ ᱱᱚᱰᱮ ᱡᱟᱦᱟᱸ ᱴᱷᱮᱡ ᱮᱠᱫᱚᱢ ᱥᱟᱱᱛᱤ ᱛᱮᱵᱚ ᱛᱟᱦᱮᱱᱟ, ᱚᱱᱟ ᱡᱟᱭᱜᱟ ᱦᱚᱸ ᱠᱚ ᱞᱟᱜᱟᱭᱮᱫ ᱵᱚᱱᱟ᱾ ᱱᱤᱛᱚᱜ ᱟᱞᱮ ᱢᱚᱱᱮ ᱡᱚᱱᱛᱨᱚ ᱛᱮ, ᱡᱚᱱᱛᱨᱚᱱᱟ ᱛᱮ ᱱᱤᱛᱚᱜ ᱟᱞᱮ ᱛᱤᱦᱤᱧ ᱦᱚᱞᱟ ᱧᱤᱫᱟᱹ ᱠᱷᱚᱡ ᱱᱚᱣᱟ ᱜᱟᱹᱰᱤ ᱞᱮ ᱟᱴᱠᱟᱣ ᱠᱟᱫᱟ᱾ ᱟᱞᱮ ᱡᱚᱛᱚ ᱠᱷᱚᱱ ᱱᱚᱣᱟ ᱰᱟᱦᱟᱨ ᱵᱟᱭ ᱵᱮᱱᱟᱣ, ᱡᱚᱛᱚ ᱠᱷᱚᱱ ᱱᱚᱣᱟ ᱠᱚᱨᱮ ᱵᱟᱭ ᱞᱮᱵᱮᱞ, ᱦᱟᱱᱮ ᱪᱚᱴ ᱡᱮᱢᱚᱱ ᱢᱮᱱᱟᱜᱼᱟ, ᱚᱱᱟ ᱠᱚ ᱡᱚᱠᱷᱚᱱ ᱵᱟᱭ ᱞᱮᱵᱮᱞᱟ, ᱛᱚᱛᱚ ᱠᱷᱚᱱ ᱟᱞᱮ ᱱᱚᱣᱟ ᱫᱷᱚᱨᱱᱟ ᱨᱮ ᱢᱮᱱᱟᱜ ᱞᱮᱭᱟ᱾ ᱟᱞᱮ ᱛᱤᱦᱤᱧ ᱱᱚᱰᱮ ᱠᱷᱤᱪᱩᱲᱤ ᱫᱟᱞᱮ, ᱢᱚᱬᱮ ᱴᱚᱞᱟ ᱨᱮᱱ ᱥᱟᱱᱛᱟᱲ ᱟᱞᱮ ᱱᱚᱰᱮ ᱡᱟᱣᱨᱟ ᱢᱮᱱᱟᱜ ᱞᱮᱭᱟ᱾ ᱟᱞᱮ ᱱᱚᱣᱟ ᱡᱚᱛᱚ ᱠᱷᱚᱱ ᱵᱟᱭ ᱠᱚᱨᱟᱣ ᱛᱟᱞᱮᱭᱟ, ᱟᱞᱮ ᱱᱚᱰᱮ ᱠᱷᱚᱱ ᱵᱟᱞᱮ ᱚᱪᱚᱜᱼᱟ᱾ ᱟᱨ ᱛᱤᱦᱤᱧ ᱟᱞᱮ ᱢᱟᱥ ᱯᱤᱴᱤᱥᱚᱱ ᱞᱮ ᱚᱞᱟ, BDO ᱥᱟᱦᱮᱵᱽ ᱞᱮ ᱮᱢᱟᱭᱟ, BLRO ᱥᱟᱦᱮᱵᱽ ᱞᱮ ᱮᱢᱟᱭᱟ, ᱛᱷᱟᱱᱟ ᱞᱮ ᱮᱢᱟᱭᱟ᱾ ᱱᱚᱣᱟ ᱠᱷᱚᱱ ᱡᱩᱫᱤ ᱛᱤᱦᱤᱧ ᱵᱟᱠᱚ ᱠᱚᱨᱟᱣᱟ, ᱟᱞᱮ ᱢᱮᱱᱟᱜ ᱞᱮᱜᱮᱭᱟ ᱱᱚᱰᱮ ᱫᱷᱚᱨᱱᱟ ᱨᱮ᱾ ᱟᱯᱮ ᱠᱤ ᱜᱟᱹᱰᱤ ᱠᱚᱯᱮ ᱟᱴᱚᱠ ᱠᱟᱫᱟ ᱥᱮ ᱪᱮᱫ ᱞᱮᱠᱟ? ᱦᱮᱸ, ᱟᱞᱮ ᱜᱟᱹᱰᱤ ᱞᱮ ᱟᱴᱚᱠ ᱠᱟᱫᱟ, ᱡᱮᱦᱮᱛᱩ ᱚᱱᱟ 3 ᱵᱚᱪᱷᱚᱨ ᱟᱞᱮ ᱚᱱᱮ ᱯᱨᱚᱛᱤᱥᱨᱩᱛᱤ ᱮᱢᱟᱫ ᱞᱮ ᱛᱟᱦᱮᱸᱫ, 3 ᱵᱚᱪᱷᱚᱨ ᱢᱚᱫᱽᱫᱷᱮ ᱨᱮ ᱱᱚᱰᱮᱧ ᱪᱟᱛᱷᱟᱞᱤᱧ ᱵᱮᱱᱟᱣ ᱟᱯᱮᱭᱟ, ᱥᱚᱥᱟᱱ ᱚᱱᱟ ᱨᱟᱯᱟᱜ ᱨᱮᱱᱟᱜ ᱡᱟᱦᱟᱸ ᱚᱱᱟ ᱡᱟᱭᱜᱟ ᱚᱱᱟᱧ ᱵᱮᱱᱟᱣ ᱟᱯᱮᱭᱟ, ᱱᱚᱣᱟ ᱨᱟᱥᱛᱟᱧ ᱨᱟᱹᱯᱩᱫ ᱠᱟᱫ ᱛᱟᱯᱮᱭᱟ, ᱱᱚᱣᱟ ᱨᱟᱥᱛᱟᱧ ᱵᱮᱱᱟᱣ ᱛᱟᱯᱮᱭᱟ᱾ ᱱᱚᱣᱟᱴᱟᱜ ᱪᱮᱫ ᱜᱮ ᱵᱟᱭ ᱵᱮᱱᱟᱣ ᱠᱟᱫᱟ᱾ ᱚᱱᱟ ᱫᱚ ᱛᱮᱦᱮᱧ ᱟᱫᱚ ᱚᱱᱟ ᱦᱚᱞᱟ ᱠᱷᱚᱡ ᱫᱷᱚᱨᱱᱟ ᱢᱮᱱᱟᱜ ᱞᱮᱭᱟ, ᱚᱱᱟ ᱛᱮᱞᱮ ᱢᱮᱱᱫᱟ ᱛᱮᱦᱮᱧ ᱠᱚᱨᱟᱣ ᱛᱮᱜᱮ ᱦᱩᱭᱩᱜ ᱛᱟᱢᱟ, ᱵᱟᱠᱷᱟᱡ ᱟᱞᱮ ᱱᱚᱰᱮ ᱜᱮ ᱠᱷᱚᱱ ᱵᱟᱞᱮ ᱚᱪᱚᱜᱼᱟ᱾ ᱱᱚᱣᱟ ᱡᱟᱭᱜᱟ ᱫᱚ, ᱱᱚᱜᱼᱚ ᱱᱟ ᱡᱟᱦᱟᱸ ᱠᱷᱚᱱ ᱦᱟᱥᱟ ᱠᱚ ᱨᱟᱠᱟᱵ ᱮᱫ, ᱱᱚᱣᱟ ᱫᱚ ᱚᱠᱚᱭᱟᱜ ᱠᱚ ᱠᱟᱱᱟ? ᱯᱷᱚᱨᱮᱥᱴᱟᱜ ᱠᱟᱱᱟ ᱥᱮ ᱵᱷᱮᱥᱴ ᱞᱮᱱᱰ ᱠᱟᱱᱟ ᱥᱮ ᱯᱟᱵᱽᱞᱤᱠ ᱞᱮᱱᱰ ᱠᱟᱱᱟ? ᱱᱚᱣᱟ ᱫᱚ ᱦᱩᱭᱩᱜ ᱠᱟᱱᱟ ᱢᱤᱫᱴᱟᱝ ᱚᱱᱮ ᱩᱠᱷᱨᱟᱹ ᱵᱟᱹᱵᱩ ᱠᱚᱠᱚ ᱛᱟᱦᱮᱸ ᱞᱮᱱᱟ, ᱢᱟᱱᱮ ᱢᱤᱫ ᱨᱚᱠᱚᱢ ᱢᱮᱱ ᱪᱟᱞᱟᱜᱼᱟ ᱱᱚᱣᱟ ᱫᱚ ᱵᱷᱮᱥᱴ ᱞᱟᱹᱜᱤᱫ᱾ ᱩᱠᱷᱨᱟᱹ ᱵᱟᱹᱵᱩ ᱩᱱᱠᱩᱣᱟᱜ ᱵᱷᱮᱥᱴ ᱠᱟᱱ ᱛᱟᱠᱚᱣᱟ, ᱚᱱᱠᱟ ᱚᱱᱟ ᱵᱷᱮᱥᱴ ᱞᱮᱱᱰ ᱜᱮ ᱚᱱᱠᱟ ᱛᱮᱞᱮ ᱵᱟᱲᱟᱭᱟ ᱟᱞᱮ ᱫᱚ ᱱᱚᱣᱟ ᱫᱚ᱾ ᱱᱮᱜᱼᱮ ᱱᱤᱭᱟᱹ ᱞᱮ ᱵᱟᱲᱟᱭᱟ᱾ ᱟᱪᱪᱷᱟ, ᱟᱯᱮᱭᱟᱜ ᱪᱮᱫ ᱠᱚ ᱫᱟᱹᱵᱤ ᱫᱟᱵᱟ ᱫᱚ ᱚᱱᱟ ᱨᱟᱥᱛᱟ ᱵᱟᱫ ᱠᱟᱛᱮᱫ ᱟᱨᱚ ᱡᱟᱦᱟᱱᱟᱜ ᱠᱚ ᱫᱟᱹᱵᱤ ᱫᱟᱵᱟ ᱢᱮᱱᱟᱜᱼᱟ? ᱟᱞᱮᱭᱟᱜ ᱫᱟᱹᱵᱤ ᱫᱟᱵᱟ ᱦᱩᱭᱩᱜ ᱠᱟᱱᱟ ᱱᱚᱰᱮ ᱚᱱᱟ ᱥᱚᱥᱟᱱ ᱡᱟᱦᱟᱸ ᱨᱟᱯᱟᱜ ᱨᱮᱱᱟᱜ ᱡᱟᱦᱟᱸ ᱤᱭᱟᱹ ᱪᱩᱞᱦᱟᱹ ᱮᱱᱛᱮᱫ, ᱚᱱᱟ ᱪᱩᱞᱦᱟᱹ ᱱᱚᱰᱮ ᱠᱚᱨᱟᱣ, ᱮᱵᱚᱝ ᱱᱚᱣᱟ ᱡᱟᱦᱟᱸ ᱦᱟᱸᱰᱮ ᱠᱷᱚᱱ ᱚᱱᱟ ᱨᱟᱥᱛᱟ, ᱚᱱᱟ ᱰᱷᱟᱹᱞᱟᱹᱭ ᱨᱟᱥᱛᱟ ᱱᱚᱰᱮ ᱦᱤᱡᱩᱜ ᱢᱟ᱾ ᱟᱨ ᱱᱚᱰᱮ ᱢᱤᱫᱴᱟᱝ ᱟᱞᱮ ᱱᱚᱜᱼᱚᱭ ᱞᱮ ᱦᱚᱭ ᱫᱟᱜ ᱥᱚᱢᱚᱭ ᱱᱚᱰᱮ ᱤᱫᱤ ᱠᱚᱥᱴᱚ, ᱚᱱᱟ ᱫᱟᱨᱮ ᱠᱚᱠᱚ ᱢᱟᱜ ᱪᱟᱵᱟᱣ ᱟᱠᱟᱫ ᱛᱟᱞᱮᱭᱟ᱾ ᱛᱚ ᱚᱱᱟ ᱞᱟᱹᱜᱤᱫ ᱛᱮ ᱢᱤᱫᱴᱟᱝ ᱪᱷᱟᱣᱲᱟ ᱱᱚᱰᱮ ᱡᱮᱱᱚ ᱦᱩᱭᱩᱜ, ᱢᱟᱱᱮ ᱚᱱᱟ ᱢᱤᱫᱴᱟᱝ ᱚᱲᱟᱜ ᱡᱮᱱᱚ ᱱᱚᱰᱮ ᱦᱩᱭᱩᱜ, ᱚᱱᱟ ᱫᱟᱹᱵᱤ᱾ ᱟᱨ ᱢᱤᱫᱴᱟᱝ ᱱᱚᱰᱮ ᱡᱮ ᱱᱚᱰᱮ ᱴᱟᱺᱰᱤ ᱨᱮ ᱱᱚᱜᱼᱚ ᱱᱚᱰᱮ ᱢᱤᱫᱴᱟᱝ ᱴᱤᱭᱩᱵᱽ ᱠᱚᱞ ᱡᱮᱱᱚ ᱛᱟᱦᱮᱱ, ᱴᱤᱭᱩᱵᱽᱣᱮᱞ, ᱚᱱᱟ ᱫᱟᱜ ᱧᱩ ᱞᱟᱹᱜᱤᱫ ᱛᱮ ᱴᱤᱭᱩᱵᱽᱣᱮᱞ, ᱱᱚᱣᱟ ᱠᱚ ᱟᱞᱮᱭᱟᱜ ᱫᱟᱹᱵᱤ ᱢᱮᱱᱟᱜ ᱛᱟᱞᱮᱭᱟ᱾ ᱱᱚᱣᱟ ᱠᱚ ᱡᱩᱫᱤ ᱠᱚᱨᱟᱣ ᱞᱮᱠᱷᱟᱱ ᱟᱨ ᱟᱞᱮ ᱫᱚ ᱪᱮᱫ ᱦᱚᱸ ᱵᱟᱝ ᱫᱚᱨᱠᱟᱨ᱾ ᱦᱮᱸ, ᱟᱞᱮ ᱱᱚᱣᱟ ᱠᱚ ᱠᱚᱨᱟᱣ ᱦᱚᱪᱚᱣᱟᱱ ᱛᱟᱞᱮ, ᱱᱚᱣᱟ ᱠᱚ ᱟᱞᱮᱭᱟᱜ ᱫᱟᱹᱵᱤ᱾ ᱜᱚᱢᱠᱮ, ᱧᱩᱛᱩᱢ ᱫᱚ? ᱦᱮᱸ, ᱤᱧᱟᱹᱜ ᱧᱩᱛᱩᱢ ᱦᱩᱭᱩᱜ ᱠᱟᱱᱟ ᱥᱳᱢᱱᱟᱛᱷ ᱢᱟᱨᱟᱱᱰᱤ᱾ ᱢᱟᱫᱷᱟᱭᱜᱚᱸᱡᱽ ᱨᱮᱱ ᱢᱟᱹᱡᱷᱤ ᱦᱟᱲᱟᱢ ᱠᱟᱹᱱᱟᱹᱧ᱾ ᱟᱹᱰᱤ ᱟᱹᱰᱤ ᱥᱟᱨᱦᱟᱣ᱾ ᱦᱚᱸᱜᱼᱚᱭ ᱱᱚᱜᱼᱚ ᱱᱚᱛᱮ ᱦᱚᱸᱜᱼᱚᱭ ᱵᱚᱱ ᱧᱮᱞ ᱮᱫᱟ, ᱱᱤᱛ ᱫᱚ ᱨᱟᱥᱛᱟ ᱠᱚ ᱱᱩᱠᱩ ᱵᱟᱫᱽᱫᱷᱚ ᱦᱩᱭᱮ ᱛᱮᱠᱚ ᱡᱩᱛ ᱮᱫᱟ, ᱡᱩᱛ ᱦᱚᱪᱚᱭᱮᱫ ᱠᱚᱣᱟ ᱠᱚ᱾ ᱟᱵᱚ ᱵᱚᱱ ᱧᱮᱞ ᱟᱠᱟᱫᱟ, ᱦᱚᱸᱜᱼᱚᱭ ᱱᱚᱣᱟ ᱡᱟᱦᱟᱸ ᱩᱥᱩᱞ ᱡᱟᱭᱜᱟ ᱧᱮᱞᱚᱜ ᱠᱟᱱᱟ, ᱱᱚᱜᱼᱚ ᱱᱟ ᱩᱥᱩᱞ ᱫᱚ ᱱᱚᱝᱠᱟ ᱜᱮ ᱚᱱᱛᱮ ᱩᱥᱩᱞ ᱞᱮᱠᱟ ᱛᱟᱦᱮᱸ ᱠᱟᱱᱟ᱾ ᱱᱤᱛ ᱫᱚ ᱱᱚᱣᱟ ᱛᱟᱭᱱᱚᱢ ᱫᱷᱟᱨᱮ ᱜᱟᱰᱟ ᱢᱮᱱᱟᱜᱼᱟ, ᱜᱟᱰᱟ ᱫᱷᱟᱨᱮ ᱨᱮᱜᱮ ᱟᱵᱚ ᱢᱟᱲᱜᱷᱟᱴᱤ ᱵᱚᱱ ᱵᱮᱱᱟᱣᱟ᱾ ᱚᱱᱟᱨᱮ ᱧᱮᱞ ᱟᱠᱟᱫᱟ ᱵᱚᱱ, ᱡᱟᱦᱟᱸ ᱨᱮᱫᱚ ᱫᱟᱜ ᱨᱮᱱᱟᱜ ᱵᱮᱵᱚᱥᱛᱷᱟ ᱛᱟᱦᱮᱱᱟ᱾ ᱢᱮᱱᱠᱷᱟᱱ ᱟᱵᱚᱣᱟᱜ ᱥᱟᱱᱛᱟᱲ ᱦᱚᱲᱟᱜ ᱚᱵᱚᱥᱛᱷᱟ ᱫᱚ ᱦᱚᱸᱜᱼᱚ ᱱᱚᱝᱠᱟ, ᱟᱵᱚ ᱫᱚ ᱞᱳᱦᱚ ᱡᱩᱨᱤ ᱠᱟᱛᱮᱫ ᱠᱚ ᱫᱚᱦᱚ ᱟᱠᱟᱫ ᱵᱚᱱᱟ᱾ ᱵᱟᱝ ᱯᱩᱞᱤᱥ ᱯᱨᱚᱥᱟᱥᱚᱱ, ᱵᱟᱝ ᱯᱚᱧᱪᱟᱭᱮᱛ ᱯᱨᱚᱫᱷᱟᱱ, ᱵᱟᱝ BLRO, ᱵᱟᱝ DLRO, ᱚᱠᱚᱭ ᱦᱚᱸ ᱠᱟᱛᱷᱟ ᱵᱟᱝ ᱠᱚ ᱟᱸᱡᱚᱢᱟ᱾ ᱟᱨ ᱦᱚᱸᱜᱼᱚ ᱱᱚᱝᱠᱟ ᱦᱟᱥᱟ ᱡᱟᱭᱜᱟ ᱠᱚ ᱫᱚᱠᱷᱚᱞᱮᱫ ᱛᱟᱵᱚᱱᱟ, ᱫᱚᱠᱷᱚᱞ ᱠᱟᱛᱮᱫ ᱠᱚ ᱤᱫᱤᱭᱮᱫᱼᱟ᱾ ᱟᱨ ᱦᱟᱥᱟ ᱵᱟᱝ ᱛᱟᱦᱮᱸ ᱞᱮᱱᱠᱷᱟᱱ ᱚᱠᱟᱨᱮᱢ ᱨᱟᱯᱟᱜᱮᱭᱟ? ᱢᱟ ᱟᱫᱚ ᱵᱷᱟᱹᱵᱤᱛᱚᱜ ᱢᱮ᱾ ᱱᱩᱠᱩ ᱦᱚᱲᱟᱜ ᱫᱟᱹᱵᱤ ᱫᱚ ᱱᱚᱜᱼᱚ ᱱᱚᱣᱟ ᱜᱮ ᱠᱟᱱᱟ᱾ ᱟᱨ ᱟᱠᱚᱣᱟᱜ ᱡᱟᱦᱟᱸ ᱠᱚ ᱢᱩᱞᱵᱷᱩᱛ ᱫᱟᱹᱵᱤ ᱠᱟᱱᱟ, ᱱᱚᱣᱟ ᱠᱚ ᱯᱩᱨᱟᱹᱣ ᱞᱮᱠᱷᱟᱱ ᱦᱟᱥᱟ ᱤᱫᱤ ᱨᱮᱦᱚᱸ ᱱᱩᱠᱩᱣᱟᱜ ᱫᱚ ᱟᱯᱚᱛᱛᱤ ᱫᱚ ᱵᱟᱹᱱᱩᱜᱼᱟ, ᱟᱠᱚᱴ ᱵᱟᱹᱱᱩᱜ ᱛᱟᱠᱚᱣᱟ᱾ ᱢᱟ ᱮᱱᱠᱷᱟᱱ ᱡᱚᱦᱟᱨ ᱜᱮ᱾ ᱱᱚᱣᱟ ᱜᱟᱹᱰᱤ ᱠᱚᱠᱚ ᱟᱴᱚᱠ ᱵᱟᱲᱟ ᱟᱠᱟᱫᱟ ᱟᱠᱚᱣᱟᱜ ᱨᱟᱥᱛᱟ ᱟᱨ ᱥᱚᱥᱟᱱ ᱜᱷᱟᱴ ᱦᱚᱛᱮᱡ ᱛᱮ᱾ ᱱᱚᱜᱼᱚᱭ ᱱᱩᱱᱟᱹᱜ ᱜᱟᱱ ᱜᱟᱹᱰᱤ ᱧᱤᱫᱟᱹ ᱧᱤᱫᱟᱹ ᱱᱚᱣᱟ ᱫᱚᱠᱚ ᱯᱨᱚᱪᱟᱨᱮᱫ ᱛᱟᱦᱮᱸᱫ᱾ ᱧᱤᱫᱟᱹ ᱧᱤᱫᱟᱹ ᱱᱚᱸᱰᱮᱱᱟᱜ ᱡᱟᱦᱟᱸ ᱢᱚᱦᱨᱚᱢ ᱠᱟᱱᱟ, ᱱᱚᱣᱟ ᱠᱚ ᱤᱫᱤᱭᱮᱫ ᱛᱟᱦᱮᱸᱫ᱾ ᱱᱚᱜᱼᱚᱭ ᱱᱚᱜᱼᱚ ᱱᱚᱝᱠᱟ ᱠᱚ ᱜᱟᱰᱞᱟᱜ ᱟᱠᱟᱫᱟ᱾ ᱟᱭᱢᱟ ᱩᱛᱟᱹᱨ ᱜᱟᱹᱰᱤ ᱢᱮᱱᱟᱜᱼᱟ᱾ ᱜᱚᱢᱠᱮ, ᱛᱤᱱᱟᱹᱜ ᱜᱟᱱ ᱜᱟᱹᱰᱤ ᱢᱮᱱᱟᱜᱼᱟ? ᱢᱟᱱᱮ ᱢᱮᱱᱟᱜᱼᱟ 15-20ᱴᱤ, 20ᱴᱤ ᱜᱟᱱ᱾ 15-20ᱴᱤ ᱜᱟᱹᱰᱤ ᱢᱮᱱᱟᱜᱼᱟ᱾ ᱦᱮᱸ᱾ ᱦᱟᱱᱛᱮ ᱱᱟᱛᱮ ᱵᱤᱨ ᱠᱚᱨᱮ ᱠᱚ ᱱᱚᱜᱼᱚᱭ ᱱᱚᱣᱟ ᱯᱮ ᱧᱮᱞ ᱧᱟᱢᱮᱫ ᱛᱟᱵᱚᱱᱟ᱾ ᱱᱚᱜᱼᱚᱭ ᱞᱟᱹᱴᱩ ᱯᱚᱠᱞᱮᱱ ᱠᱚ ᱢᱮᱱᱟᱜᱼᱟ᱾ ᱚᱸᱰᱮ ᱢᱤᱫᱴᱮᱱ ᱯᱚᱠᱞᱮᱱ ᱛᱮ ᱱᱤᱛ ᱨᱟᱥᱛᱟ ᱵᱟᱫᱽᱫᱷᱚ ᱦᱚᱭᱮ ᱠᱚ ᱵᱮᱱᱟᱣᱮᱫᱼᱟ᱾ ᱛᱚ ᱧᱤᱫᱟᱹ ᱱᱩᱠᱩᱣᱟᱜ ᱢᱮᱱ ᱫᱚ ᱦᱩᱭᱩᱜ ᱠᱟᱱᱟ, ᱡᱩᱫᱤ ᱯᱟᱨᱢᱤᱥᱚᱱ ᱜᱮ ᱢᱮᱱᱟᱜᱼᱟ, ᱛᱟᱦᱚᱞᱮ ᱠᱷᱟᱱ ᱫᱚ ᱥᱤᱧ ᱥᱤᱧ ᱮ ᱤᱫᱤ ᱦᱚᱪᱚᱜ, ᱥᱤᱧ ᱮ ᱤᱫᱤ ᱦᱚᱪᱚᱜ, ᱨᱟᱥᱛᱟ ᱜᱷᱟᱴ ᱠᱚᱭ ᱵᱮᱱᱟᱣ ᱦᱚᱪᱚᱜ᱾ ᱢᱮᱱᱠᱷᱟᱱ ᱧᱤᱫᱟᱹ ᱧᱤᱫᱟᱹ ᱠᱩᱢᱵᱽᱲᱩ ᱞᱮᱠᱟ ᱤᱫᱤᱭᱮᱫᱟ᱾ ᱥᱟᱱᱛᱟᱲᱟᱜ ᱢᱟᱲ ᱜᱷᱟᱹᱴᱤ ᱡᱟᱦᱟᱸ ᱨᱮᱵᱚᱱ ᱧᱮᱞ ᱠᱮᱫᱟ, ᱚᱱᱟ ᱯᱟᱥᱮ ᱨᱮᱜᱮ ᱱᱚᱣᱟ ᱫᱚ ᱫᱤᱠᱩᱣᱟᱜ ᱠᱟᱱᱟ, ᱫᱤᱠᱩᱣᱟᱜ ᱥᱚᱥᱟᱱ ᱜᱷᱟᱴ ᱠᱟᱱᱟ᱾ ᱫᱤᱠᱩᱣᱟᱜ ᱫᱚ ᱱᱚᱜᱼᱚᱭ ᱱᱚᱜᱼᱚ ᱱᱚᱝᱠᱟ ᱠᱚ ᱡᱩᱛ ᱟᱠᱟᱫ᱾ ᱱᱚᱣᱟ ᱚᱱᱠᱟ ᱜᱮᱠᱚ ᱨᱟᱯᱟᱜ ᱦᱚᱴᱚ ᱠᱟᱫᱟ᱾ ᱡᱩᱛ ᱠᱟᱫᱟ ᱠᱚ᱾ ᱢᱮᱱᱠᱷᱟᱱ ᱥᱟᱱᱛᱟᱲᱟᱜ ᱫᱚ ᱱᱤᱛ ᱦᱚᱸ ᱡᱩᱛ ᱵᱟᱹᱱᱩᱜ᱾ ᱚᱱᱟ ᱯᱟᱥᱮ ᱨᱮᱜᱮ, ᱚᱱᱟ ᱠᱷᱚᱱᱟᱜ 100 ᱢᱤᱴᱟᱨ ᱵᱷᱤᱛᱨᱤ ᱨᱮᱜᱮ ᱱᱚᱰᱮ ᱱᱚᱜᱼᱚᱭ ᱱᱚᱛᱮ ᱧᱮᱞᱚᱜ ᱠᱟᱱᱟ, ᱚᱱᱟ ᱱᱟᱠᱷᱟ᱾ ᱜᱚᱢᱠᱮ, ᱱᱚᱣᱟ ᱫᱚ ᱫᱤᱠᱩᱣᱟᱜ ᱠᱟᱱᱟ ᱢᱚᱱᱮ ᱦᱚᱭ᱾ ᱦᱮᱸ, ᱱᱚᱣᱟ ᱫᱤᱠᱩᱣᱟᱜ ᱠᱟᱱᱟ᱾ ᱟᱪᱪᱷᱟ᱾ ᱱᱚᱣᱟ ᱫᱤᱠᱩᱣᱟᱜ ᱫᱚ ᱱᱚᱜᱼᱚᱭ ᱫᱤᱠᱩᱣᱟᱜ ᱫᱚ ᱦᱩᱭᱩᱜ ᱠᱟᱱᱟ, ᱱᱚᱜᱼᱚᱭ ᱟᱞᱮ ᱚᱱᱟ ᱯᱟᱥᱮ ᱨᱮ, ᱟᱞᱮ ᱩᱱᱟᱹᱜ ᱞᱮ ᱟᱵᱮᱫᱚᱱ ᱠᱟᱫᱟ, ᱦᱮᱸ, ᱯᱚᱧᱪᱟᱭᱮᱛ ᱴᱷᱮᱡ ᱞᱮ ᱟᱵᱮᱫᱚᱱ ᱠᱟᱫᱟ ᱡᱮ ᱟᱞᱮ ᱞᱟᱹᱜᱤᱫ ᱛᱮ ᱢᱤᱫᱴᱟᱝ ᱥᱚᱥᱟᱱ ᱨᱮ ᱢᱤᱫᱴᱟᱝ ᱱᱚᱝᱠᱟ ᱛᱟᱦᱮᱸ ᱡᱟᱭᱜᱟ ᱢᱤᱫᱴᱟᱝ ᱦᱩᱭ ᱦᱚᱪᱚᱣᱟᱱ, ᱦᱮᱸ, ᱴᱤᱭᱩᱵᱽᱣᱮᱞ ᱦᱩᱭ ᱦᱚᱪᱚᱣᱟᱱ, ᱟᱨ ᱨᱟᱯᱟᱜ ᱞᱟᱹᱜᱤᱫ ᱛᱮ ᱡᱟᱦᱟᱸ ᱚᱱᱟ ᱪᱩᱞᱞᱤ, ᱚᱱᱟ ᱢᱤᱫᱴᱟᱝ ᱦᱩᱭ ᱦᱚᱪᱚᱣᱟᱱ᱾ ᱱᱚᱣᱟ ᱟᱞᱮ ᱫᱚᱨᱠᱷᱟᱥᱛᱚ ᱮᱢ ᱥᱚᱛᱛᱮ ᱦᱚᱸ ᱟᱞᱮ ᱥᱮᱫ ᱫᱚ ᱵᱟᱝ ᱦᱩᱭ ᱠᱟᱱᱟ, ᱱᱚᱜᱼᱚᱭ ᱯᱟᱥᱮ ᱨᱮ᱾ ᱟᱨ ᱱᱚᱜᱼᱚ ᱱᱚᱣᱟ ᱫᱚ ᱫᱤᱠᱩᱣᱟᱜ ᱠᱟᱱᱟ᱾ ᱱᱚᱣᱟ ᱫᱤᱠᱩᱣᱟᱜ ᱫᱚ ᱱᱚᱰᱮ ᱠᱤᱪᱷᱩ ᱧᱮᱞ ᱯᱮ, ᱫᱩᱲᱩᱵ ᱡᱟᱭᱜᱟ ᱦᱚᱸ ᱢᱮᱱᱟᱜᱼᱟ ᱟᱨ ᱨᱟᱯᱟᱜ ᱡᱟᱭᱜᱟ ᱦᱚᱸ ᱢᱮᱱᱟᱜᱼᱟ᱾ ᱱᱚᱜᱼᱚ ᱱᱚᱰᱮ ᱜᱮ ᱟᱞᱮ, ᱟᱵᱚ ᱢᱟᱱᱮ ᱵᱚ ᱛᱚᱯᱷᱟᱛᱚᱜ ᱠᱟᱱᱟ ᱥᱮ ᱵᱟᱝ? ᱛᱚᱯᱷᱟᱛᱚᱜ ᱠᱟᱱᱟ ᱵᱚ᱾ ᱫᱤᱠᱩ ᱫᱚ ᱫᱤᱠᱩ ᱠᱚ ᱧᱮᱞᱚᱜ ᱠᱟᱱᱟ, ᱟᱵᱚ ᱦᱚᱲ ᱥᱮᱫ ᱫᱚ ᱵᱟᱝ ᱠᱚ ᱵᱮᱱᱟᱣᱮᱫ ᱛᱟᱵᱚᱱᱟ᱾ ᱵᱟᱡᱟᱨ ᱥᱟᱦᱟᱨ ᱨᱮᱢᱟ ᱦᱚᱲ ᱡᱚᱲ ᱦᱚᱸ ᱠᱚᱢ ᱜᱮ, ᱟᱨ ᱯᱟᱹᱨᱥᱤ ᱡᱤᱛᱠᱟᱹᱨ ᱨᱮᱱᱟᱜ ᱜᱚᱨᱚᱵ ᱨᱟᱹᱥᱠᱟᱹ ᱢᱟ ᱟᱹᱰᱤ ᱡᱟᱹᱥᱛᱤ᱾ ᱵᱟᱡᱟᱨ ᱥᱟᱦᱟᱨ ᱦᱚᱲ ᱢᱟ ᱠᱚᱢ ᱵᱮᱥᱤ ᱱᱟᱞᱦᱟ ᱛᱩᱢᱟᱹᱞ ᱦᱚᱲ᱾ ᱚᱱᱟ ᱞᱮᱠᱟᱛᱮ 22 ᱰᱤᱥᱮᱢᱵᱚᱨ ᱫᱚ ᱠᱟᱹᱢᱤ ᱡᱚᱦᱚᱲ ᱠᱷᱟᱹᱛᱤᱨ ᱵᱟᱝ ᱚᱵᱚᱥᱚᱨ ᱫᱟᱲᱮ ᱟᱠᱟᱫ ᱨᱮ, ᱨᱚᱲ ᱫᱚᱦᱚ ᱠᱟᱛᱷᱟ ᱞᱮᱠᱟᱛᱮ 26 ᱰᱤᱥᱮᱢᱵᱚᱨ 2021 ᱢᱟᱹᱦᱤᱛ ᱦᱤᱞᱚᱜ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱢᱟᱱᱟᱣ ᱵᱟᱛᱟᱣ ᱦᱩᱭ ᱮᱱᱟ᱾ ᱯᱩᱨᱵᱚ ᱢᱮᱫᱽᱱᱤᱯᱩᱨ ᱡᱮᱞᱟ ᱛᱚᱢᱞᱩᱠ ᱨᱟᱹᱥᱠᱟᱹ ᱢᱚᱦᱚᱞ ᱥᱟᱹᱦᱤ ᱡᱩᱦᱤᱛᱮ 109 ᱟᱱᱟᱜ ᱯᱟᱹᱨᱥᱤ ᱡᱤᱛᱠᱟᱹᱨ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱢᱟᱱᱟᱣ ᱠᱮᱫᱼᱟ ᱠᱚ᱾ ᱠᱟᱞᱠᱟᱞᱟᱣ ᱥᱟᱶᱛᱮ ᱪᱤᱨ ᱦᱤᱯᱤᱲ ᱠᱮᱫᱼᱟ ᱨᱟᱹᱥᱠᱟᱹ ᱢᱚᱦᱚᱞ ᱨᱮᱱ ᱯᱟᱨᱥᱮᱛ ᱫᱮᱵᱮᱱᱫᱨᱚᱱᱟᱛᱷ ᱦᱮᱢᱵᱽᱨᱚᱢ᱾ ᱵᱚᱸᱜᱟ ᱵᱩᱨᱩ ᱛᱟᱞᱟᱛᱮ ᱟᱠᱷᱲᱟ ᱠᱟᱹᱢᱤ ᱦᱚᱨᱟ ᱥᱟᱵ ᱫᱟᱵ ᱠᱮᱫᱟ ᱠᱚ᱾ ᱟᱠᱷᱲᱟ ᱪᱟᱪᱟᱞᱟᱣ ᱞᱮᱠᱟᱛᱮ ᱛᱟᱦᱮᱸ ᱠᱟᱱᱟᱭ ᱢᱚᱦᱚᱞ ᱨᱮᱱ ᱥᱩᱛᱨᱮᱛ ᱥᱤᱵᱨᱟᱢ ᱢᱩᱨᱢᱩ ᱜᱚᱢᱠᱮ᱾ ᱥᱟᱱᱛᱟᱲᱤ ᱡᱟᱹᱛᱤᱭᱟᱹᱨᱤ ᱥᱮᱨᱮᱧ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ ᱥᱟᱶ ᱥᱟᱶᱛᱮ ᱩᱰᱷᱟᱹᱣ ᱥᱮᱨᱮᱧ ᱠᱮᱫᱼᱟᱭ ᱥᱚᱨᱚᱥᱚᱛᱤ ᱦᱟᱸᱥᱫᱟ᱾ ᱯᱟᱹᱨᱥᱤ ᱡᱤᱛᱠᱟᱹᱨ ᱢᱟᱦᱟ ᱟᱠᱷᱲᱟ ᱨᱮ ᱯᱟᱹᱨᱥᱤ ᱞᱟᱲᱟᱣᱱᱟ ᱱᱟᱜᱟᱢ ᱚᱲᱮ ᱚᱲᱯᱟᱛ ᱜᱟᱞᱚᱪ ᱠᱮᱫᱼᱟᱭ ᱥᱤᱵᱨᱟᱢ ᱢᱩᱨᱢᱩ ᱜᱚᱢᱠᱮ᱾ ᱢᱟᱹᱭ ᱵᱟᱹᱵᱩ ᱛᱟᱠᱚ ᱚᱱᱚᱬᱦᱮ, ᱥᱮᱨᱮᱧ ᱟᱨ ᱥᱮᱨᱮᱧ ᱥᱟᱶᱛᱮ ᱮᱱᱮᱡ ᱠᱚ ᱟᱨᱛᱤ ᱥᱚᱫᱚᱨ ᱠᱮᱫᱼᱟ᱾ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱠᱟᱱᱛᱚ ᱥᱚᱨᱮᱱ, ᱯᱷᱩᱞᱪᱟᱸᱫᱽ ᱦᱟᱸᱥᱫᱟ, ᱵᱟᱥᱠᱮ ᱢᱟᱱᱰᱤ, ᱛᱚᱢᱞᱩᱠ ᱱᱟᱜᱟᱨ ᱯᱟᱨᱜᱟᱱᱟ ᱵᱟᱵᱟ ᱵᱤᱨᱮᱱᱫᱨᱚᱱᱟᱛᱷ ᱦᱮᱢᱵᱽᱨᱚᱢ ᱮᱢᱟᱱ ᱠᱚ᱾ ᱚᱱᱟ ᱨᱮᱱᱟᱜ ᱢᱤᱫ ᱡᱷᱚᱞᱚᱠ᱾ ᱟᱹᱭᱩᱨ, ᱱᱚᱝᱠᱟ ᱠᱟᱛᱮ ᱫᱚ ᱨᱟᱠᱟᱵ ᱠᱟᱛᱮ ᱫᱚ ᱧᱩᱨ᱾ ᱟᱠᱟ ᱠᱟᱢᱮ ᱦᱚᱲᱟ ᱪᱩᱯᱤ ᱪᱟᱭᱞᱚᱢ, ᱫᱤᱥᱚᱢ ᱥᱟᱡᱟᱜ ᱠᱟᱱᱟ ᱥᱚᱦᱟᱱ ᱜᱮ ᱨᱚᱢᱡᱷᱚᱢ᱾ ᱟᱢ ᱫᱚ ᱟᱹᱫᱤᱵᱟᱹᱥᱤ ᱛᱤᱱᱟᱹᱝ ᱛᱟᱭᱚᱢ? ᱟᱢ ᱫᱚ ᱵᱮᱸᱜᱮᱫ ᱟᱛᱟᱢ ᱛᱤ ᱡᱟᱸᱜᱟ ᱦᱚᱲᱢᱚ, ᱟᱢ ᱫᱚ ᱥᱚᱦᱟᱭ ᱛᱟᱢ ᱟᱢᱟᱜ ᱡᱟᱹᱛᱤ ᱫᱷᱚᱨᱢᱚ, ᱟᱢᱛᱮ ᱩᱨᱩᱢ ᱛᱟᱢ ᱟᱢᱟᱜ ᱫᱤᱥᱚᱢ, ᱫᱤᱥᱚᱢ ᱥᱟᱡᱟᱜ ᱠᱟᱱᱟ ᱥᱚᱦᱟᱱ ᱜᱮ ᱨᱚᱢᱡᱷᱚᱢ᱾ ᱟᱢ ᱫᱚ ᱟᱹᱫᱤᱵᱟᱹᱥᱤ ᱛᱤᱱᱟᱹᱝ ᱛᱟᱭᱚᱢ? ᱡᱚᱦᱟᱨ᱾ ᱯᱷᱩᱨᱜᱟᱹᱞ ᱞᱟᱹᱜᱤᱫ ᱡᱟᱦᱟᱸᱭ ᱤᱝᱨᱮᱡᱽ ᱠᱚ ᱦᱮᱡ ᱞᱮᱱᱟ, ᱩᱱᱠᱩ ᱵᱤᱨᱩᱫᱷ ᱨᱮ ᱡᱟᱦᱟᱸᱭ ᱯᱨᱚᱛᱷᱚᱢ ᱞᱟᱹᱲᱦᱟᱹᱭ ᱠᱚ ᱮᱦᱚᱵ ᱞᱮᱫᱟ, ᱢᱟᱱ ᱢᱚᱨᱡᱟᱫᱟ ᱞᱟᱹᱜᱤᱫ, ᱫᱤᱥᱚᱢ ᱞᱟᱹᱜᱤᱫ, ᱩᱱᱠᱩ ᱫᱚ ᱦᱩᱭᱩᱜ ᱠᱟᱱᱟ ᱠᱚ ᱥᱟᱱᱛᱟᱲ᱾ ᱡᱟᱦᱟᱸ ᱪᱤᱛᱟᱹᱨ ᱠᱚ ᱧᱮᱞᱚᱜᱼᱟ, ᱥᱤᱫᱩ ᱠᱟᱹᱱᱩᱣᱟᱜ ᱪᱤᱛᱟᱹᱨ, ᱵᱤᱨ ᱵᱟᱱᱴᱟ, ᱱᱩᱠᱤᱱ ᱡᱩᱫᱤ ᱞᱟᱹᱲᱦᱟᱹᱭ ᱵᱟᱹᱠᱤᱱ ᱮᱦᱚᱵ ᱠᱮᱭᱟ, ᱛᱟᱦᱚᱞᱮ ᱠᱤᱱᱛᱩ ᱟᱵᱚᱱᱟᱜ ᱡᱮ ᱱᱟᱜᱟᱢ ᱨᱮ, ᱤᱛᱤᱦᱟᱥ ᱨᱮ ᱦᱚᱭᱛᱳ ᱧᱩᱛᱩᱢ ᱵᱟᱝ ᱛᱟᱦᱮᱸ ᱠᱚᱜᱼᱟ, ᱮᱵᱚᱝ ᱟᱵᱚᱱᱟᱜ ᱡᱮ ᱥᱚᱝᱵᱤᱫᱷᱟᱱ ᱢᱮᱱᱟᱜ ᱛᱟᱵᱚᱱᱟ, ᱠᱚᱱᱥᱴᱤᱴᱤᱭᱩᱥᱚᱱ ᱢᱮᱱᱟᱜ ᱛᱟᱵᱚᱱᱟ, ᱚᱸᱰᱮ ᱦᱚᱸ ᱟᱵᱚᱱᱟᱜ ᱦᱚᱠ ᱟᱹᱭᱫᱟᱹᱨ ᱦᱚᱭᱛᱳ ᱚᱱᱠᱟ ᱞᱮᱠᱟ ᱵᱟᱝ ᱛᱟᱦᱮᱸ ᱠᱚᱜᱼᱟ᱾ ᱢᱮᱱᱠᱷᱟᱱ ᱛᱮᱦᱮᱧ ᱟᱵᱚ, ᱛᱮᱦᱮᱧᱟᱜ ᱡᱟᱦᱟᱸ ᱯᱨᱳᱜᱨᱟᱢ, ᱚᱱᱟ ᱫᱚ ᱦᱩᱭᱩᱜ ᱠᱟᱱᱟ ᱯᱟᱹᱨᱥᱤ ᱡᱤᱛᱠᱟᱹᱨ ᱢᱟᱦᱟ᱾ ᱟᱭᱢᱟ ᱵᱷᱟᱥᱟ ᱢᱮᱱᱟᱜᱼᱟ ᱱᱚᱣᱟ ᱵᱷᱟᱨᱚᱛ ᱵᱚᱨᱥᱚ ᱨᱮ᱾ ᱟᱵᱚᱱᱟᱜ ᱟᱹᱫᱤᱵᱟᱹᱥᱤᱭᱟᱜ ᱡᱮ ᱵᱷᱟᱥᱟ ᱢᱮᱱᱟᱜᱼᱟ, ᱯᱨᱟᱭ 40 ᱛᱷᱮᱠᱮ 45ᱴᱤ᱾ ᱚᱱᱟ ᱢᱩᱫᱽᱨᱮ ᱟᱵᱚᱱᱟᱜ ᱡᱟᱦᱟᱸ ᱵᱷᱟᱥᱟ, ᱥᱟᱱᱛᱟᱲᱤ ᱵᱷᱟᱥᱟ, ᱚᱞᱪᱤᱠᱤ ᱡᱮ, ᱚᱱᱟ ᱢᱮᱱᱟᱜ ᱛᱟᱵᱚᱱᱟ᱾ ᱡᱟᱦᱟᱸᱭ ᱡᱟᱹᱛᱤ ᱜᱮ ᱵᱟᱭ ᱞᱟᱦᱟ ᱫᱟᱲᱮᱭᱟᱜᱼᱟ, ᱡᱟᱦᱟᱱ ᱠᱟᱹᱢᱤ ᱜᱮ ᱵᱟᱭ ᱛᱚᱨᱟᱣ ᱨᱟᱠᱟᱵ ᱫᱟᱲᱮᱭᱟᱜᱼᱟ, ᱡᱩᱫᱤ ᱟᱡᱟᱜ ᱵᱷᱟᱥᱟ ᱯᱟᱹᱨᱥᱤ ᱵᱟᱝ ᱛᱟᱦᱮᱱ ᱛᱟᱭᱟ᱾ ᱱᱚᱣᱟ ᱫᱷᱟᱹᱨᱛᱤ ᱨᱮᱵᱚᱱ ᱧᱮᱞᱮᱫᱼᱟ, ᱡᱟᱦᱟᱸᱭ ᱡᱟᱹᱛᱤ ᱠᱚ ᱛᱮᱦᱮᱧ ᱵᱷᱩᱨᱠᱟᱹ ᱤᱯᱤᱞ ᱞᱮᱠᱟ ᱠᱚ ᱡᱷᱟᱞᱠᱟᱜ ᱠᱟᱱᱟ, ᱩᱱᱠᱩ ᱡᱩᱫᱤ ᱠᱟᱹᱴᱤᱡ ᱪᱤᱱᱛᱟᱹ ᱵᱷᱟᱵᱽᱱᱟ ᱠᱟᱛᱮ ᱠᱚ ᱧᱮᱞᱟ, ᱟᱠᱚᱣᱟᱜ ᱵᱷᱟᱥᱟ, ᱟᱠᱚᱣᱟᱜ ᱡᱟᱱᱟᱢ ᱟᱲᱟᱝ, ᱚᱱᱟ ᱫᱚ ᱟᱹᱰᱤ ᱞᱟᱦᱟ ᱤᱫᱤᱜ ᱠᱟᱱᱟ᱾ ᱢᱮᱱᱠᱷᱟᱱ ᱟᱵᱚ ᱱᱩᱱᱟᱹᱜ ᱟᱹᱫᱤᱵᱟᱹᱥᱤ ᱢᱮᱱᱟᱜ ᱵᱚᱱᱟ, ᱚᱱᱟ ᱢᱩᱫᱽᱨᱮ ᱟᱵᱚ ᱥᱟᱱᱛᱟᱲᱤ ᱡᱮ ᱟᱹᱫᱤᱵᱟᱹᱥᱤ ᱱᱤᱛᱚᱜ 2003 ᱥᱟᱞ ᱨᱮ 22ᱥᱮ ᱰᱤᱥᱮᱢᱵᱚᱨ ᱨᱮ ᱥᱮᱞᱮᱫ ᱟᱠᱟᱱ ᱛᱟᱵᱚᱱᱟ ᱚᱥᱴᱚᱢ ᱛᱚᱯᱚᱥᱤᱞ ᱨᱮ᱾ ᱦᱚᱴᱟᱛ ᱠᱟᱛᱮ ᱫᱚ ᱵᱟᱝ ᱥᱮᱞᱮᱫ ᱟᱠᱟᱱ ᱛᱟᱵᱚᱱᱟ᱾ ᱚᱱᱟ ᱛᱟᱭᱚᱢ ᱧᱮᱞ ᱦᱩᱭᱩᱜᱼᱟ ᱡᱮ ᱟᱵᱚ ᱟᱭᱳ ᱟᱲᱟᱝ ᱡᱟᱦᱟᱸ, ᱚᱱᱟ ᱫᱚ ᱟᱵᱚ ᱵᱟᱵᱚ ᱥᱮᱪᱮᱫᱚᱜ ᱠᱟᱱᱛᱮ ᱵᱟᱹᱭ ᱵᱟᱹᱭ ᱛᱮ ᱫᱤᱠᱩ ᱥᱮᱫ ᱵᱚᱱ ᱞᱟᱦᱟ ᱤᱫᱤᱜ ᱠᱟᱱᱟ᱾ ᱚᱱᱟᱛᱮ ᱪᱮᱫ ᱦᱩᱭᱩᱜ ᱠᱟᱱᱟ? ᱵᱟᱹᱭ ᱵᱟᱹᱭ ᱛᱮ ᱟᱵᱚᱱᱟᱜ ᱡᱟᱦᱟᱸ ᱱᱤᱭᱚᱢ ᱠᱟᱹᱱᱩᱱ ᱟᱵᱚ ᱥᱟᱱᱛᱟᱲ ᱥᱚᱢᱟᱡᱽ ᱨᱮᱱᱟᱜ ᱵᱤᱦᱟ ᱵᱟᱯᱞᱟ, ᱛᱟᱨᱯᱚᱨᱮ ᱡᱟᱦᱟᱸ ᱠᱟᱹᱢᱤ ᱦᱚᱨᱟ ᱠᱚ ᱢᱮᱱᱟᱜ ᱛᱟᱵᱚᱱᱟ, ᱵᱟᱹᱭ ᱵᱟᱹᱭ ᱛᱮᱵᱚᱱ ᱦᱤᱲᱤᱧ ᱤᱫᱤᱭᱮᱫᱼᱟ᱾ ᱟᱨ ᱮᱴᱟᱜ ᱡᱟᱹᱛᱤ ᱥᱮᱫ ᱵᱚᱱ ᱞᱟᱦᱟ ᱪᱟᱞᱟᱜ ᱠᱟᱱᱟ᱾ ᱱᱚᱣᱟ ᱫᱚ ᱠᱤᱱᱛᱩ ᱟᱹᱰᱤ ᱧᱩᱛᱟᱹᱛ ᱟᱠᱟᱱ ᱫᱤᱱ ᱦᱤᱡᱩᱜ ᱠᱟᱱ ᱛᱟᱵᱚᱱᱟ᱾ ᱟᱵᱚᱱᱟᱜ ᱡᱟᱦᱟᱸ ᱚᱞᱪᱤᱠᱤ ᱵᱷᱟᱥᱟ ᱨᱮᱱᱟᱜ ᱡᱟᱦᱟᱸ ᱜᱩᱨᱩᱛᱛᱚ, ᱚᱱᱟ ᱵᱩᱡᱷᱟᱹᱣ ᱞᱟᱹᱜᱤᱫ ᱠᱷᱟᱹᱛᱤᱨ ᱟᱭᱳ ᱟᱲᱟᱝ ᱫᱚ ᱟᱹᱰᱤ ᱦᱮᱲᱮᱢᱟ᱾ ᱟᱭᱳ ᱟᱲᱟᱝ ᱛᱮ ᱨᱚᱲ ᱫᱚ ᱨᱚᱢᱚᱡᱽ ᱵᱩᱡᱷᱟᱹᱜᱼᱟ᱾ ᱡᱷᱚᱛᱚ ᱯᱚᱱᱚᱛ ᱠᱚᱨᱮ ᱜᱮ ᱥᱠᱩᱞ, ᱠᱚᱞᱮᱡᱽ ᱚᱞᱚᱜ ᱯᱟᱲᱦᱟᱣ ᱞᱟᱹᱜᱤᱫ ᱛᱮ ᱮᱴᱟᱜ ᱯᱟᱹᱨᱥᱤ ᱠᱚᱛᱮ ᱚᱞᱚᱜ ᱯᱟᱲᱦᱟᱣ ᱦᱩᱭᱩᱜ ᱠᱟᱱᱟ᱾ ᱚᱲᱟᱜ ᱨᱮᱵᱚᱱ ᱨᱚᱲ ᱠᱟᱱᱟ ᱟᱯᱱᱟᱨ ᱟᱭᱳ ᱟᱲᱟᱝ ᱛᱮ, ᱚᱞᱚᱜ ᱯᱟᱲᱦᱟᱣ ᱞᱟᱹᱜᱤᱫ ᱛᱮ ᱮᱴᱟᱜ ᱯᱟᱹᱨᱥᱤ ᱨᱚᱲ ᱚᱞᱚᱜ ᱠᱟᱱᱟ᱾ ᱟᱯᱱᱟᱨ ᱟᱭᱳ ᱟᱲᱟᱝ ᱨᱮᱱᱟᱜ ᱚᱞᱪᱤᱠᱤ ᱞᱤᱯᱤ ᱛᱮ ᱚᱞᱚᱜ ᱯᱟᱲᱦᱟᱣ ᱞᱟᱹᱜᱤᱫ ᱥᱩᱡᱳᱜᱽ ᱵᱟᱝ ᱧᱟᱢᱮᱫ ᱠᱟᱱᱟ᱾ ᱢᱮᱱᱫᱚ ᱵᱮᱝᱜᱚᱞ ᱨᱮᱫᱚ ᱵᱟᱝᱞᱟ ᱛᱮ, ᱡᱷᱟᱲᱠᱷᱚᱸᱰ ᱨᱮᱫᱚ ᱦᱤᱱᱫᱤ ᱛᱮ, ᱩᱲᱤᱭᱟ ᱨᱮᱫᱚ ᱩᱲᱤᱭᱟ ᱛᱮ᱾ ᱟᱯᱱᱟᱨ ᱟᱭᱳ ᱟᱲᱟᱝ ᱛᱮᱵᱚᱱ ᱨᱚᱲ ᱯᱟᱲᱦᱟᱣ ᱞᱮᱱᱠᱷᱟᱱ ᱟᱱᱟᱴ ᱜᱮ ᱡᱟᱹᱥᱛᱤ ᱠᱚᱜᱼᱟ᱾ ᱚᱞᱪᱤᱠᱤ ᱛᱮ ᱯᱟᱲᱦᱟᱣ ᱞᱟᱹᱜᱤᱫᱚᱜ ᱠᱟᱱᱟ ᱠᱚ ᱟᱭᱢᱟ ᱯᱟᱹᱴᱷᱩᱣᱟᱹ ᱠᱚᱜᱮ, ᱢᱮᱱᱠᱷᱟᱱ ᱟᱫᱚᱢ ᱡᱟᱭᱜᱟ ᱠᱚᱨᱮ ᱠᱚ ᱞᱟᱹᱭᱮᱫ ᱠᱟᱱᱟ ᱠᱚ ᱢᱟᱪᱮᱫ ᱵᱟᱹᱱᱩᱜ ᱠᱚᱣᱟ᱾ ᱩᱱ ᱫᱤᱱ ᱠᱷᱚᱱ ᱫᱟᱹᱵᱤ ᱫᱚᱦᱚ ᱦᱤᱡᱩᱜ ᱠᱟᱱ ᱨᱮᱦᱚᱸ ᱱᱤᱛ ᱦᱟᱹᱵᱤᱡ ᱛᱮ ᱥᱚᱞᱦᱮ ᱞᱟᱹᱜᱤᱫ ᱛᱮ ᱵᱟᱝ ᱠᱚ ᱞᱟᱦᱟ ᱦᱮᱡ ᱟᱠᱟᱱᱟ᱾ ᱟᱨ ᱛᱤᱱᱟᱹᱜ ᱫᱤᱱ ᱟᱯᱱᱟᱨ ᱦᱚᱠ ᱟᱹᱭᱫᱟᱹᱨ ᱞᱟᱹᱜᱤᱫ ᱱᱚᱝᱠᱟ ᱠᱚᱠᱚᱭ ᱵᱟᱲᱟᱭ ᱦᱩᱭᱩᱜ ᱛᱟᱵᱚᱱᱟ, ᱚᱠᱚᱭ ᱵᱟᱰᱟᱭ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱚᱯᱩᱨ ᱵᱚᱱᱚᱛ ᱨᱮ ᱢᱮᱱᱟᱜ ᱩᱯᱮᱱᱫᱨᱚᱱᱟᱛᱷ ᱵᱤᱨᱫᱟᱹᱜᱟᱲ ᱨᱮᱱ ᱯᱟᱹᱴᱷᱩᱣᱟᱹ ᱠᱚ ᱟᱨ ᱩᱲᱤᱥᱥᱟ ᱡᱟᱠᱟᱛ ᱥᱟᱱᱛᱟᱲᱤ ᱜᱟᱨᱡᱮᱱ ᱠᱟᱹᱢᱤᱭᱟᱹ ᱠᱩᱢᱩᱴ ᱟᱨ ᱩᱲᱤᱥᱥᱟ ᱡᱟᱠᱟᱛ ᱟᱹᱠᱤᱞ ᱢᱟᱹᱱ ᱯᱟᱹᱴᱷᱩᱣᱟᱹ ᱜᱟᱶᱛᱟ ᱯᱟᱨᱚᱢᱮᱱ 27 ᱰᱤᱥᱮᱢᱵᱚᱨ 2021 ᱦᱤᱞᱳᱜ ᱩᱯᱮᱱᱫᱨᱚᱱᱟᱛᱷ ᱵᱤᱨᱫᱟᱹᱜᱟᱲ ᱨᱤᱱᱤᱡ ᱯᱨᱤᱱᱥᱤᱯᱟᱞ ᱴᱷᱮᱱ ᱢᱤᱫ ᱫᱟᱹᱵᱤ ᱥᱟᱛᱟᱢ ᱠᱚ ᱮᱢᱟᱫᱮᱭᱟ᱾ ᱚᱞᱪᱤᱠᱤ ᱯᱟᱥ ᱚᱱᱟᱨᱥ ᱫᱚᱦᱚᱭ ᱤᱫᱤ ᱠᱟᱛᱮ ᱚᱸᱰᱮ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚ ᱟᱨ ᱥᱮᱴᱮᱨ ᱞᱮᱱ ᱠᱚ ᱪᱮᱫ ᱠᱚ ᱞᱟᱹᱭ ᱠᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱢᱟᱹᱭ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱢᱟᱱᱤ ᱟᱡᱷᱟ ᱴᱩᱰᱩ, +3 ᱯᱷᱟᱥᱴ ᱤᱭᱟᱨ᱾ ᱱᱩᱠᱩ ᱜᱚᱢᱠᱮ ᱠᱚ ᱪᱮᱫᱟᱜ ᱛᱮᱦᱮᱧ ᱯᱮ ᱦᱚᱦᱚ ᱟᱠᱟᱫ ᱠᱚᱣᱟ? ᱠᱟᱨᱚᱱ ᱟᱞᱮ ᱱᱚᱣᱟ ᱠᱚᱞᱮᱡᱽ ᱨᱮ ᱥᱟᱱᱛᱟᱲᱤ ᱚᱞ ᱞᱮ ᱪᱟᱦᱟᱸ, ᱚᱞ ᱪᱤᱠᱤ ᱛᱮ ᱚᱞ, ᱛᱚ ᱚᱱᱟ ᱠᱷᱟᱹᱛᱤᱨ ᱜᱮ ᱟᱞᱮ ᱞᱮ ᱵᱷᱟᱹᱵᱤᱭᱮᱫᱼᱟ ᱡᱮ ᱳᱰᱤᱭᱟ ᱡᱟᱭᱜᱟ ᱨᱮ ᱟᱞᱮ ᱥᱟᱱᱛᱟᱲᱤ ᱚᱱᱟᱨᱥ ᱞᱮ ᱫᱚᱦᱚᱭᱟ ᱢᱮᱱᱛᱮ᱾ ᱟᱹᱵᱤᱱ ᱫᱚ ᱚᱠᱟ ᱤᱭᱟᱨ ᱠᱟᱱᱟ ᱵᱤᱱ? +3 ᱯᱷᱟᱥᱴ ᱤᱭᱟᱨ᱾ ᱟᱫᱚ ᱟᱹᱵᱤᱱ ᱡᱮ ᱱᱚᱰᱮ ᱵᱟᱠᱚ ᱢᱟᱱᱟᱣ ᱵᱟᱛᱟᱣᱟ ᱟᱯᱮ ᱠᱚᱣᱟᱜ ᱨᱚᱲ, ᱛᱟᱦᱚᱞᱮ ᱪᱮᱫ ᱯᱮ ᱪᱤᱠᱟᱹᱭᱟ? ᱟᱞᱮ ᱯᱷᱟᱥᱴ ᱯᱨᱤᱱᱥᱤᱯᱟᱞ ᱞᱮ ᱢᱮᱛᱟᱭᱟ ᱡᱮ ᱟᱞᱮ ᱥᱟᱱᱛᱟᱲ ᱚᱞ ᱟᱞᱮᱭᱟᱜ ᱢᱟᱛᱨᱤᱵᱷᱟᱥᱟ ᱠᱟᱱᱟ, ᱡᱮᱢᱛᱤ ᱳᱰᱤᱭᱟ ᱟᱵᱚᱣᱟᱜ ᱪᱮᱫ ᱞᱮᱠᱟ ᱢᱟᱛᱨᱤᱵᱷᱟᱥᱟ ᱦᱤᱥᱟᱹᱵ ᱛᱮᱵᱚᱱ ᱜᱨᱚᱦᱚᱱᱮᱫᱼᱟ, ᱚᱱᱠᱟ ᱥᱟᱱᱛᱟᱲ ᱦᱚᱸ ᱚᱞ ᱪᱤᱠᱤ ᱟᱞᱮᱭᱟᱜ ᱵᱷᱟᱥᱟ ᱠᱟᱱᱟ᱾ ᱯᱨᱤᱱᱥᱤᱯᱟᱞ ᱛᱤᱱᱟᱹᱜ ᱫᱷᱟᱣ ᱯᱮ ᱧᱟᱯᱟᱢ ᱠᱟᱱᱟ? ᱦᱚᱸ, ᱯᱮ ᱫᱷᱟᱣ ᱞᱮ ᱧᱟᱯᱟᱢ ᱦᱩᱭ ᱠᱟᱛᱮ ᱛᱮᱦᱮᱧ ᱢᱮᱥᱟ᱾ ᱛᱮᱦᱮᱧ ᱢᱮᱥᱟ ᱯᱮ ᱫᱷᱟᱣ᱾ ᱦᱮᱸ᱾ ᱚᱱᱟ ᱢᱟᱲᱟᱝ ᱨᱮ ᱪᱮᱫ ᱞᱟᱹᱭᱟᱫ ᱯᱮ ᱛᱟᱦᱮᱸᱫ? ᱢᱟᱲᱟᱝ ᱨᱮ ᱞᱟᱹᱭ ᱞᱮᱫ ᱛᱟᱦᱮᱸᱫ ᱦᱚᱸ ᱦᱩᱭᱩᱜᱼᱟ ᱢᱮᱱᱛᱮ ᱞᱟᱹᱭ ᱞᱮᱫᱼᱟᱭ, ᱟᱨ ᱛᱮᱦᱮᱧ ᱦᱚᱸᱭ ᱞᱟᱹᱭᱮᱫᱼᱟ, ᱦᱳ ᱛᱟᱦᱚᱞᱮ ᱟᱯᱮ ᱤᱪᱪᱷᱟᱹᱭᱮᱫ ᱠᱷᱟᱱ ᱯᱮ ᱫᱚᱦᱚᱭ ᱯᱮ ᱢᱮᱱᱛᱮ᱾ ᱩᱱᱟᱹᱜ ᱵᱟᱨ ᱫᱷᱟᱣ ᱦᱮᱡ ᱠᱟᱛᱮ ᱠᱩᱠᱞᱤ ᱵᱟᱭ ᱨᱩᱣᱟᱹᱲᱟᱫ ᱯᱮ, ᱛᱮᱦᱮᱧ ᱪᱮᱫ ᱠᱷᱟᱹᱛᱤᱨ ᱦᱮᱡ ᱦᱩᱭᱩᱜ ᱠᱟᱱᱟ ᱜᱚᱢᱠᱮ ᱠᱚ? ᱜᱚᱢᱠᱮ ᱠᱚ ᱚᱱᱠᱟ ᱠᱚᱱᱯᱷᱟᱨᱢ ᱵᱟᱭ ᱞᱟᱹᱭᱟᱫ ᱠᱚ ᱛᱟᱦᱮᱸᱫ ᱡᱮ ᱱᱤᱥᱪᱤᱛᱚ ᱟᱵᱚ ᱫᱚᱦᱚᱭᱟᱵᱚᱱ ᱢᱮᱱᱛᱮ, ᱚᱱᱠᱟ ᱵᱟᱭ ᱞᱟᱹᱭᱟᱫ ᱠᱚ ᱛᱟᱦᱮᱸᱫ, ᱛᱮᱦᱮᱧ ᱠᱚ ᱦᱮᱡ ᱞᱮᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧᱟᱜ ᱧᱩᱛᱩᱢ ᱫᱚ ᱵᱤᱨᱩ ᱢᱟᱨᱟᱱᱰᱤ, ᱚᱞ ᱳᱰᱤᱥᱟ ᱥᱟᱱᱛᱟᱲᱤ ᱜᱟᱨᱰᱤᱭᱟᱱ ᱮᱠᱥᱚᱱ ᱠᱚᱢᱤᱴᱤ ᱨᱮᱱ ᱡᱚᱭᱮᱱᱴ ᱥᱮᱠᱨᱮᱴᱟᱨᱤ᱾ ᱟᱫᱚ ᱜᱚᱢᱠᱮ, ᱱᱚᱣᱟ ᱚᱞᱪᱤᱠᱤ ᱚᱱᱟᱨᱥ ᱪᱮᱫᱟᱜ ᱵᱚᱱ ᱦᱟᱛᱟᱣᱟ? ᱜᱤᱫᱽᱨᱟᱹ ᱠᱚ ᱪᱮᱫᱟᱜ ᱵᱚᱱ ᱦᱟᱛᱟᱣᱟ? ᱦᱳᱭ, ᱚᱞᱪᱤᱠᱤ ᱚᱱᱟᱨᱥ ᱵᱚᱱ ᱦᱟᱛᱟᱣ ᱞᱮᱠᱷᱟᱱ ᱫᱚ ᱟᱵᱚ ᱥᱟᱫᱷᱟᱨᱚᱱᱛᱚ ᱳᱰᱤᱭᱟ ᱛᱮᱵᱚᱱ ᱚᱞᱚᱜ ᱠᱟᱱᱟ᱾ ᱳᱰᱤᱭᱟ ᱛᱮᱵᱚᱱ ᱚᱞᱮᱫ ᱠᱷᱟᱱ ᱫᱚ ᱳᱰᱤᱭᱟ ᱨᱮᱭᱟᱜ ᱜᱮ ᱡᱚᱛᱚᱣᱟᱜ ᱥᱟᱢᱟᱡᱤᱠ ᱥᱚᱝᱥᱠᱨᱤᱛᱤ ᱯᱚᱨᱚᱢᱯᱚᱨᱟ ᱚᱱᱩᱡᱟᱭᱤ ᱳᱰᱤᱭᱟ ᱜᱮᱵᱚᱱ ᱪᱮᱫᱮᱜᱼᱟ᱾ ᱠᱤᱱᱛᱩ ᱥᱟᱱᱛᱟᱲᱤ ᱛᱮᱵᱚᱱ ᱪᱮᱫ ᱞᱮᱱᱠᱷᱟᱱ ᱫᱚ ᱟᱵᱚᱣᱟᱜ ᱡᱮ ᱟᱵᱚᱣᱟᱜ ᱵᱷᱟᱥᱟ ᱵᱟᱧᱪᱟᱣ, ᱟᱵᱚᱣᱟᱜ ᱥᱚᱝᱥᱠᱨᱤᱛᱤ ᱯᱚᱨᱚᱢᱯᱚᱨᱟ, ᱟᱵᱚᱣᱟᱜ ᱡᱚᱛᱚ ᱵᱟᱧᱪᱟᱣ ᱮᱵᱚᱝ ᱫᱷᱚᱨᱚᱢ ᱵᱟᱧᱪᱟᱣ, ᱟᱵᱚ ᱡᱚᱛᱚ ᱵᱚᱱ ᱚᱱᱟ ᱠᱷᱟᱹᱛᱤᱨ ᱵᱚᱱ ᱵᱟᱧᱪᱟᱜ ᱟᱵᱚᱱ ᱢᱟᱱᱮ᱾ ᱵᱟᱠᱷᱟᱱ ᱚᱱᱠᱟᱛᱮ ᱡᱩᱫᱤ ᱟᱵᱚᱣᱟᱜ ᱵᱷᱟᱥᱟ ᱜᱮ ᱞᱳᱯᱚᱜᱼᱟ, ᱛᱟᱦᱚᱞᱮ ᱟᱵᱚᱣᱟᱜ ᱥᱚᱝᱥᱠᱨᱤᱛᱤ ᱯᱚᱨᱚᱢᱯᱚᱨᱟ ᱫᱷᱚᱨᱢᱚ ᱡᱚᱛᱚ ᱞᱳᱯᱚᱜᱼᱟ ᱮᱵᱚᱝ ᱟᱵᱚ ᱦᱚᱸᱵᱚᱱ ᱞᱳᱯᱚᱜᱼᱟ, ᱟᱫ ᱪᱟᱵᱟᱜ ᱟᱵᱚᱱ ᱡᱚᱛᱚ᱾ ᱟᱫᱚ ᱜᱚᱢᱠᱮ, ᱱᱩᱠᱩ ᱢᱟ ᱵᱟᱠᱚ ᱦᱟᱛᱟᱣᱮᱫ ᱛᱟᱵᱚᱱᱟ, ᱟᱵᱚᱣᱟᱜ ᱠᱟᱛᱷᱟ ᱵᱟᱠᱚ ᱟᱸᱡᱚᱢᱮᱫᱼᱟ, ᱚᱱᱟ ᱵᱟᱵᱚᱫ ᱛᱮ ᱪᱮᱫ ᱵᱤᱱ ᱞᱟᱹᱭᱟ? ᱚᱠᱚᱭ, ᱠᱚᱞᱮᱡᱽ ᱨᱮᱱ? ᱦᱳᱭ᱾ ᱦᱳᱭ, ᱵᱟᱠᱚ ᱦᱟᱛᱟᱣ, ᱯᱨᱚᱠᱨᱤᱛ ᱨᱮ ᱤᱭᱩᱱᱤᱵᱷᱟᱨᱥᱤᱴᱤ ᱨᱮᱭᱟᱜ ᱨᱩᱞ ᱢᱮᱱᱟᱜᱼᱟ ᱡᱮ ᱯᱤᱞᱟ ᱱᱚᱰᱮ ᱦᱮᱡ MIL ᱞᱮᱠᱟᱛᱮ ᱥᱟᱱᱛᱟᱲᱤ ᱠᱚ ᱦᱟᱛᱟᱣ ᱫᱟᱲᱮᱭᱟᱜᱼᱟ᱾ ᱱᱩᱠᱩ ᱫᱚ ᱠᱮᱵᱚᱞ ᱟᱞᱮ ᱱᱚᱰᱮ ᱵᱟᱰᱟᱭ ᱧᱟᱢ, ᱦᱮᱡ ᱠᱟᱛᱮ ᱞᱮ ᱵᱟᱰᱟᱭ ᱧᱟᱢ ᱠᱮᱜᱼᱟ ᱡᱮ ᱠᱮᱵᱚᱞ ᱱᱩᱠᱩ ᱫᱚ ᱢᱟᱱᱮ ᱟᱠᱚᱣᱟᱜ ᱵᱮᱠᱛᱤᱜᱚᱛᱚ ᱵᱷᱟᱵᱽ ᱨᱮ ᱱᱩᱠᱩ ᱫᱚᱠᱚ ᱤᱭᱟᱹᱭᱮᱫ ᱠᱚᱣᱟ ᱠᱚ, ᱵᱟᱠᱚ ᱥᱟᱯᱳᱨᱴᱮᱫ ᱠᱚᱣᱟ, ᱢᱟᱱᱮ ᱢᱮᱱᱴᱟᱞᱤ ᱠᱚ ᱴᱚᱨᱪᱟᱨᱮᱫ ᱠᱚᱣᱟ, ᱠᱤᱱᱛᱩ ᱡᱚᱛᱚᱣᱟᱜ ᱵᱮᱵᱚᱥᱛᱷᱟ ᱜᱮ ᱢᱮᱱᱟᱜ ᱜᱮᱭᱟ᱾ ᱟᱫᱚ ᱱᱤᱛᱚᱜ ᱦᱳᱭ᱾ ᱟᱯᱮ ᱠᱚ ᱛᱟᱦᱮᱸ ᱛᱩᱞᱩᱡ ᱪᱮᱫ ᱜᱚᱢᱠᱮ ᱱᱚᱝᱠᱟ ᱦᱩᱭᱩᱜ ᱠᱟᱱᱟ? ᱦᱳᱭ, ᱟᱫᱚ ᱢᱟᱲᱟᱝ ᱫᱚ ᱱᱚᱣᱟ ᱫᱚ ᱵᱟᱞᱮ ᱵᱟᱲᱟᱭ ᱛᱟᱦᱮᱸᱫ ᱡᱮ ᱱᱚᱣᱟ ᱱᱚᱝᱠᱟ ᱠᱚ ᱚᱥᱩᱵᱤᱫᱷᱟᱭᱮᱫ ᱠᱚᱣᱟ ᱢᱮᱱᱛᱮ᱾ ᱛᱟᱨᱯᱚᱨᱮ ᱱᱩᱠᱩ ᱱᱚᱰᱮᱱ ᱠᱚ ᱡᱚ ᱯᱤᱞᱟ ᱠᱚ ᱢᱮᱱᱟᱜ ᱠᱚᱣᱟ ᱦᱟᱸᱜ, ᱯᱟᱲᱦᱟᱜ ᱨᱮᱭᱟᱜ ᱠᱚ ᱛᱷᱟᱨᱰ ᱤᱭᱟᱨ ᱨᱮᱱ ᱡᱚ ᱯᱤᱞᱟ ᱠᱚ, ᱩᱱᱠᱩ ᱠᱚ ᱠᱷᱚᱱ ᱞᱮ ᱵᱟᱰᱟᱭ ᱧᱟᱢ ᱠᱮᱜᱼᱟ ᱡᱮ ᱱᱚᱰᱮ ᱯᱨᱚᱠᱨᱤᱛ ᱨᱮ ᱱᱩᱠᱩ ᱵᱟᱠᱚ ᱥᱟᱯᱳᱨᱴᱮᱫ ᱠᱚᱣᱟ ᱢᱟᱱᱮ᱾ ᱟᱯᱮ ᱜᱚᱢᱠᱮ ᱱᱤᱛᱚᱜ ᱪᱮᱫ ᱮᱠᱥᱚᱱ ᱯᱮ ᱦᱟᱛᱟᱣᱟ? ᱟᱫᱚ ᱱᱤᱛᱚᱜ ᱫᱚ ᱟᱞᱮ ᱱᱚᱰᱮ ᱱᱩᱠᱩ ᱯᱤᱞᱟᱨ ᱴᱷᱮᱱ ᱠᱚ ᱡᱚᱛᱚ ᱮᱵᱚᱝ ᱯᱨᱤᱱᱥᱤᱯᱟᱞ ᱥᱟᱞᱟᱜ ᱞᱮ ᱜᱟᱞᱢᱟᱨᱟᱣ ᱠᱮᱜᱼᱟ, ᱡᱮ ᱩᱱᱤ ᱢᱮᱱᱟ, "ᱵᱟᱝᱟ, ᱚᱱᱠᱟ ᱫᱚ ᱵᱟᱹᱧ ᱚᱥᱩᱵᱤᱫᱷᱟᱭᱮᱫ ᱠᱚᱣᱟ, ᱱᱤᱛᱚᱜ ᱫᱚ ᱠᱟᱛᱷᱟᱱ ᱡᱚᱛᱚ ᱯᱨᱚᱠᱟᱨ ᱯᱚᱨᱤᱵᱟᱨ ᱥᱩᱡᱳᱜᱽ ᱤᱧ ᱮᱢᱟ ᱠᱚᱣᱟ ᱠᱟᱛᱷᱟᱱ, ᱡᱟ ᱚᱥᱩᱵᱤᱫᱷᱟ, ᱡᱟᱛᱮ ᱠᱚ ᱚᱥᱩᱵᱤᱫᱷᱟᱜ ᱠᱟᱱᱟ, ᱡᱚᱛᱚ ᱤᱧ ᱥᱟᱞᱟᱜ ᱠᱚ ᱡᱳᱜᱟᱡᱳᱜᱽ ᱢᱟ, ᱯᱤᱞᱟᱨ ᱠᱚ ᱡᱳᱜᱟᱡᱳᱜᱽ ᱢᱟ, ᱟᱹᱞᱤᱧ ᱡᱚᱛᱚ ᱯᱨᱚᱠᱟᱨ ᱚᱥᱩᱵᱤᱫᱷᱟ ᱡᱚᱛᱚ ᱞᱤᱧ ᱥᱚᱢᱟᱫᱷᱟᱱᱟ᱾" ᱦᱳᱭ, ᱱᱤᱛ ᱯᱚᱨᱡᱚᱱᱛᱚ 22 ᱡᱚᱱ ᱯᱤᱞᱟᱨ ᱚᱱᱟ ᱥᱟᱱᱛᱟᱲᱤ MIL ᱠᱚ ᱦᱟᱛᱟᱣ ᱞᱟᱹᱜᱤᱫ ᱠᱚ ᱱᱤᱛᱚᱜ ᱞᱤᱥᱴ ᱠᱚ ᱞᱮ ᱵᱟᱲᱟᱭ ᱧᱟᱢᱮᱱᱟ ᱱᱚᱰᱮ ᱠᱷᱚᱱ᱾ ᱟᱫᱚ ᱜᱚᱢᱠᱮ, ᱢᱩᱲ ᱩᱫᱽᱫᱮᱥᱥᱚ ᱫᱚ ᱜᱚᱢᱠᱮ ᱟᱯᱮᱭᱟᱜ ᱪᱮᱫ ᱢᱮᱱᱟᱜᱼᱟ ᱱᱚᱣᱟ ᱞᱟᱹᱜᱤᱫ ᱛᱮ? ᱢᱩᱲ ᱩᱫᱽᱫᱮᱥᱥᱚ? ᱦᱳᱭ, ᱢᱩᱲ ᱩᱫᱽᱫᱮᱥᱥᱚ ᱫᱚ ᱚᱱᱮ ᱚᱱᱟ ᱜᱮᱞᱤᱧ ᱞᱟᱹᱭ ᱠᱮᱜᱼᱟ, ᱡᱮᱴᱟ ᱠᱤ ᱡᱚᱛᱚ ᱠᱚᱞᱮᱡᱽ ᱨᱮᱠᱚ ᱚᱞᱚᱜᱼᱟ ᱟᱨ ᱟᱵᱚᱣᱟᱜ ᱵᱷᱟᱥᱟ ᱵᱟᱧᱪᱟᱜᱼᱟ, ᱟᱵᱚᱣᱟᱜ ᱥᱚᱝᱥᱠᱨᱤᱛᱤ ᱯᱚᱨᱚᱢᱯᱚᱨᱟ ᱵᱟᱧᱪᱟᱜᱼᱟ, ᱱᱚᱣᱟ ᱜᱮ ᱢᱩᱲ ᱩᱫᱽᱫᱮᱥᱥᱚ ᱫᱚ᱾ ᱟᱨ ᱱᱚᱰᱮ ᱠᱷᱚᱱ ᱡᱮ ᱯᱤᱞᱟᱨ ᱯᱟᱥ ᱟᱣᱩᱴ ᱠᱟᱛᱮ ᱩᱱᱠᱩ ᱵᱤᱵᱷᱤᱱᱱᱚ ᱪᱟᱹᱠᱨᱤ ᱵᱟᱹᱠᱨᱤ ᱠᱚ ᱧᱟᱢᱟ ᱠᱚ᱾ ᱟᱹᱰᱤ ᱥᱟᱨᱦᱟᱣ᱾ ᱦᱮᱸ᱾ ᱜᱚᱢᱠᱮ, ᱡᱚᱦᱟᱨ ᱜᱮ᱾ ᱦᱮᱸ, ᱡᱚᱦᱟᱨ᱾ ᱟᱹᱵᱤᱱᱟᱜ ᱩᱯᱨᱩᱢ? ᱤᱧᱟᱹᱜ ᱧᱩᱛᱩᱢ ᱫᱚ ᱢᱟᱹᱱ ᱫᱩᱠᱷᱩ ᱢᱟᱨᱰᱤ, All Odisha Santali PG Student Association ᱨᱤᱱᱤᱡ ᱡᱮᱱᱟᱨᱮᱞ ᱥᱮᱠᱨᱮᱴᱟᱨᱤ᱾ ᱜᱚᱢᱠᱮ, ᱟᱯᱮᱭᱟᱜ ᱞᱟᱭᱤᱱ ᱞᱮᱵᱮᱞ ᱪᱮᱫ ᱞᱮᱠᱟ ᱯᱮ ᱫᱚᱦᱚ ᱟᱠᱟᱫᱟ? ᱟᱞᱮᱭᱟᱜ ᱞᱟᱭᱤᱱ ᱞᱮᱵᱮᱞ ᱫᱚ ᱴᱷᱤᱠ ᱜᱮᱞᱮ ᱫᱚᱦᱚ ᱟᱠᱟᱫᱼᱟ᱾ ᱢᱮᱱᱫᱚ ᱟᱞᱮ ᱯᱨᱚᱛᱛᱮᱠ ᱠᱚᱞᱮᱡᱽ ᱨᱮ ᱜᱤᱫᱽᱨᱟᱹ ᱠᱚᱞᱮ ᱧᱟᱯᱟᱢᱮᱫ ᱠᱚᱣᱟ, ᱧᱟᱯᱟᱢ ᱠᱟᱛᱮ ᱱᱚᱣᱟ ᱨᱮᱭᱟᱜ ᱥᱩᱡᱳᱜᱽ ᱞᱮ ᱦᱟᱛᱟᱣ ᱦᱚᱪᱚᱭᱮᱫ ᱠᱚᱣᱟ᱾ ᱦᱮᱞᱟ, ᱢᱮᱱᱫᱚ ᱥᱩᱡᱳᱜᱽ ᱫᱚ ᱱᱚᱣᱟ ᱜᱮ ᱡᱮ ᱯᱨᱚᱛᱛᱮᱠ ᱠᱚᱞᱮᱡᱽ ᱨᱮ ᱥᱟᱱᱛᱟᱲᱤ MIL ᱨᱮ ᱠᱚ ᱤᱫᱤ ᱫᱟᱲᱮᱭᱟᱜᱼᱟ᱾ ᱦᱮᱞᱟ, ᱢᱮᱱᱠᱷᱟᱱ ᱚᱱᱟ ᱟᱵᱚᱨᱮᱱ ᱜᱤᱫᱽᱨᱟᱹ ᱵᱟᱠᱚ ᱵᱟᱲᱟᱭ ᱫᱟᱲᱮᱭᱟᱜ ᱠᱟᱱᱟ᱾ ᱟᱫᱚ ᱚᱱᱟ ᱠᱚ ᱟᱞᱮ ᱞᱮ ᱵᱟᱲᱟᱭ ᱦᱚᱪᱚᱭᱮᱫ ᱠᱚᱣᱟ ᱟᱨ ᱞᱮ ᱤᱫᱤ ᱦᱚᱪᱚᱭᱮᱫ ᱠᱚᱣᱟ᱾ ᱟᱫᱚ ᱜᱚᱢᱠᱮ, ᱱᱩᱠᱩ ᱱᱚᱰᱮ ᱢᱟ ᱵᱟᱠᱚ ᱟᱸᱡᱚᱢᱮᱫ ᱯᱨᱤᱱᱥᱤᱯᱟᱞ ᱠᱚ, ᱜᱚᱢᱠᱮ, ᱧᱮᱞᱚᱜ ᱠᱟᱱᱟ ᱡᱟᱦᱟᱱᱟᱜ, ᱟᱫᱚ ᱚᱱᱟ ᱵᱟᱵᱚᱫ ᱛᱮ ᱠᱟᱹᱴᱤᱡ ᱞᱟᱹᱭ ᱢᱮ᱾ ᱦᱮᱸ, ᱟᱫᱚ ᱱᱚᱰᱮ ᱡᱟᱦᱳᱠ, ᱯᱮ ᱡᱮᱠᱷᱟ ᱞᱮ ᱦᱮᱡ ᱥᱟᱹᱛᱮᱱ ᱜᱮᱭᱟ᱾ ᱟᱫᱚ ᱱᱚᱰᱮ ᱞᱮ ᱧᱮᱞ ᱠᱮᱜᱼᱟ ᱡᱮ ᱱᱩᱠᱩ ᱫᱚ ᱢᱟᱱᱮ ᱵᱷᱤᱛᱨᱤ ᱛᱮ ᱢᱮᱱᱴᱟᱞᱤᱴᱤ ᱯᱨᱮᱥᱟᱨ ᱠᱚ ᱮᱢᱟ ᱠᱚ ᱠᱟᱱᱟ, ᱡᱟᱦᱟᱸ ᱪᱮ ᱩᱱᱠᱩ ᱠᱚ ᱨᱟᱹᱯᱩᱫᱮᱫ ᱠᱚᱣᱟ ᱢᱤᱢᱤᱫᱴᱟᱝ ᱛᱮ᱾ ᱟᱫᱚ ᱱᱚᱣᱟ ᱜᱮ ᱛᱮᱦᱮᱧ ᱦᱮᱡ ᱠᱟᱛᱮ ᱢᱟᱱᱮ ᱯᱨᱤᱱᱥᱤᱯᱟᱞ ᱞᱮ ᱢᱮᱛᱟᱭ ᱠᱟᱱᱟ ᱡᱮ ᱱᱚᱜᱼᱚᱭ ᱱᱩᱱᱟᱹᱜ ᱫᱤᱱ ᱦᱩᱭᱱᱟ, ᱵᱟᱨ ᱯᱮ ᱡᱮᱠᱷᱟ ᱞᱮ ᱦᱮᱡ ᱥᱟᱹᱛ ᱮᱱᱟ, ᱢᱮᱱᱠᱷᱟᱱ ᱱᱩᱠᱩ ᱪᱮᱫ ᱞᱮᱠᱟᱨᱮ ᱵᱟᱢ ᱴᱷᱟᱹᱣᱠᱟᱹ ᱫᱟᱲᱮᱭᱟᱠᱚ ᱠᱟᱱᱟ ᱡᱮ ᱱᱩᱠᱩ ᱠᱚ ᱤᱫᱤ ᱜᱮᱭᱟ ᱢᱮᱱᱛᱮ? ᱟᱫᱚ ᱱᱚᱣᱟ ᱵᱤᱥᱚᱭ ᱛᱮ ᱩᱱᱤ ᱞᱮ ᱢᱮᱱ ᱫᱚᱦᱲᱟ ᱟᱫᱮᱭᱟ᱾ ᱛᱮᱦᱮᱧ ᱫᱚ ᱡᱳᱨ ᱠᱟᱛᱮ ᱞᱮ ᱢᱮᱱ ᱟᱠᱟᱫᱮᱭᱟ ᱟᱨ ᱛᱮᱦᱮᱧ ᱫᱚ ᱦᱟᱛᱟᱣ ᱵᱟᱛᱟᱣᱟ ᱢᱮᱱᱛᱮ ᱞᱟᱹᱭ ᱟᱠᱟᱫᱼᱟᱭ᱾ ᱟᱫᱚ ᱵᱟᱭ ᱦᱟᱛᱟᱣ ᱠᱷᱟᱱ ᱪᱮᱫ ᱯᱮ ᱪᱤᱠᱟᱹᱭᱟ? ᱵᱟᱭ ᱦᱟᱛᱟᱣ ᱠᱷᱟᱱ ᱛᱟᱭᱚᱢ ᱫᱟᱨᱟᱢ ᱟᱨᱦᱚᱸ ᱱᱚᱝᱠᱟ ᱜᱮ ᱦᱟᱝᱜᱟᱢᱟ ᱦᱩᱭᱩᱜᱼᱟ, ᱡᱟᱦᱟᱸ ᱪᱮ ᱢᱟᱱᱮ ᱡᱟᱦᱟᱸ ᱠᱚᱞᱮᱡᱽ ᱨᱮᱱᱟᱜ ᱥᱩᱵᱤᱫᱷᱟ ᱢᱮᱱᱟᱜᱼᱟ, ᱚᱱᱟ ᱥᱩᱵᱤᱫᱷᱟ ᱡᱮᱛᱮ ᱮᱢᱛᱮ ᱦᱩᱭ ᱟᱭᱟ᱾ ᱮᱱ ᱦᱤᱞᱳᱜ ᱫᱚ ᱟᱫᱚ ᱵᱟᱞᱮ ᱴᱟᱨᱦᱟᱜᱼᱟ᱾ ᱮᱱ ᱦᱤᱞᱳᱜ ᱫᱚ ᱢᱟᱱᱮ ᱡᱚᱛᱚ ᱦᱚᱲ ᱢᱟᱱᱮ ᱡᱩᱢᱤᱫᱚᱜ ᱦᱩᱭᱩᱜᱼᱟ ᱟᱨ ᱩᱱᱤ ᱮᱱ ᱦᱤᱞᱳᱜ ᱫᱚ ᱥᱟᱵ ᱫᱩᱲᱩᱵ ᱛᱮᱜᱮ ᱦᱩᱭᱩᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱟᱹᱱ ᱥᱩᱱᱤᱞ ᱢᱟᱨᱰᱤ᱾ ᱟᱨ ᱱᱚᱰᱮ ᱛᱤᱱᱟᱹᱜ ᱨᱮᱵᱤᱱ ᱯᱟᱲᱦᱟᱜ ᱠᱟᱱᱟ? ᱱᱚᱰᱮ ᱟᱹᱞᱤᱧ ᱫᱚ +3 ᱯᱷᱟᱥᱴ ᱤᱭᱟᱨ ᱱᱤᱭᱟᱹ ᱫᱮᱠᱷᱟ ᱞᱤᱧ ᱯᱟᱲᱦᱟᱜ ᱠᱟᱱᱟ᱾ ᱚᱞᱪᱤᱠᱤ ᱚᱱᱟᱨᱥ ᱪᱮᱫ ᱵᱤᱱ ᱦᱟᱛᱟᱣᱟ ᱥᱮ ᱪᱮᱫ ᱯᱟᱥ ᱪᱮᱫ ᱵᱤᱱ ᱦᱟᱛᱟᱣᱟ? ᱚᱞᱪᱤᱠᱤ ᱚᱱᱟᱨᱥ ᱞᱤᱧ ᱦᱟᱛᱟᱣᱟ ᱡᱮ ᱟᱹᱞᱤᱧ ᱟᱵᱚᱣᱟᱜ, ᱢᱟᱱᱮ ᱟᱵᱚ ᱥᱟᱱᱛᱟᱲ ᱯᱚᱨᱚᱢᱯᱚᱨᱟ ᱟᱹᱨᱤᱪᱟᱹᱞᱤ ᱵᱤᱥᱚᱭ ᱛᱮᱞᱤᱧ ᱵᱟᱲᱟᱭ ᱫᱟᱲᱮᱭᱟᱜᱼᱟ᱾ ᱟᱵᱚ ᱥᱟᱱᱛᱟᱲ ᱨᱮᱭᱟᱜ ᱢᱟ, ᱟᱵᱚ ᱩᱲᱤᱭᱟ ᱛᱮᱵᱚᱱ ᱯᱟᱲᱦᱟᱜ ᱠᱟᱱᱟ, ᱡᱮ ᱚᱱᱟ ᱩᱲᱤᱭᱟ ᱨᱮᱭᱟᱜ ᱟᱹᱨᱤᱪᱟᱹᱞᱤ ᱯᱚᱨᱚᱢᱯᱚᱨᱟ ᱨᱮᱜᱮ ᱵᱚᱱ ᱪᱟᱞᱟᱜ ᱠᱟᱱᱟ᱾ ᱟᱵᱚ ᱱᱚᱣᱟ ᱥᱟᱱᱛᱟᱲ ᱛᱮᱵᱚᱱ ᱯᱟᱲᱦᱟᱣ ᱞᱮᱱᱠᱷᱟᱱ ᱟᱵᱚᱣᱟᱜ ᱱᱤᱡᱮᱨᱟᱜ ᱫᱷᱚᱨᱚᱢ, ᱟᱵᱚᱣᱟᱜ ᱡᱟᱹᱛᱤ ᱵᱤᱥᱚᱭ ᱠᱚᱛᱮ ᱡᱚᱛᱚᱱᱟᱜ ᱟᱵᱚ ᱵᱚᱱ ᱵᱟᱲᱟᱭ ᱫᱟᱲᱮᱭᱟᱜᱼᱟ᱾ ᱟᱨ ᱱᱚᱰᱮ ᱵᱟᱠᱚ ᱢᱮᱫ ᱞᱩᱛᱩᱨᱟᱜ ᱠᱟᱱ ᱛᱟᱯᱮᱭᱟ, ᱚᱱᱟ ᱵᱟᱵᱚᱫ ᱛᱮ ᱟᱯᱮ ᱟᱜᱚᱨ ᱫᱚ ᱪᱮᱫ ᱯᱮ ᱪᱤᱠᱟᱹᱭᱟ? ᱟᱞᱮ ᱡᱩᱫᱤ ᱵᱟᱠᱚ ᱢᱮᱫ ᱞᱩᱛᱩᱨᱟᱜ ᱛᱟᱞᱮᱭᱟ, ᱛᱚᱵᱮ ᱠᱷᱟᱱ ᱱᱚᱝᱠᱟ ᱜᱮ ᱟᱨᱦᱚᱸ ᱞᱮ ᱦᱚᱦᱚ ᱟᱠᱚᱣᱟ ᱪᱮᱛᱟᱱ ᱠᱚᱨᱮ ᱠᱷᱚᱱᱟᱜ ᱡᱮ ᱦᱤᱡᱩᱜ ᱟᱠᱚ, ᱥᱟᱨ ᱠᱚᱠᱚ ᱦᱤᱡᱩᱜᱼᱟ, ᱦᱮᱡ ᱠᱟᱛᱮ ᱠᱚ ᱜᱟᱞᱢᱟᱨᱟᱣ ᱤᱫᱤᱭᱟ᱾ ᱡᱩᱫᱤ ᱵᱟᱠᱚ ᱟᱸᱡᱚᱢ ᱜᱮᱭᱟ, ᱛᱚᱵᱮ ᱠᱷᱟᱱ ᱫᱚ ᱦᱟᱸᱜ ᱱᱚᱝᱠᱟ ᱤᱭᱟᱹ ᱦᱩᱭᱩᱜᱼᱟ, ᱢᱟᱱᱮ ᱥᱴᱨᱟᱭᱤᱠ ᱠᱚ ᱦᱩᱭᱩᱜᱼᱟ᱾ ᱦᱮᱸ, ᱡᱚᱦᱟᱨ ᱜᱮ᱾ ᱟᱹᱞᱤᱧᱟᱜ ᱩᱯᱨᱩᱢ ᱫᱚ ᱡᱟᱜᱮᱱ ᱢᱟᱹᱡᱷᱤ, All Odisha Guardian Action Committee ᱨᱤᱱᱤᱡ ᱡᱮᱱᱟᱨᱮᱞ ᱥᱮᱠᱨᱮᱴᱟᱨᱤ ᱠᱟᱱᱟᱞᱤᱧ᱾ ᱟᱫᱚ ᱜᱚᱢᱠᱮ, ᱱᱚᱣᱟ ᱠᱚᱞᱮᱡᱽ ᱛᱮ ᱪᱮᱫᱟᱜ ᱵᱚᱱ ᱦᱮᱡ ᱞᱮᱱᱟ ᱛᱮᱦᱮᱧ? ᱛᱮᱦᱮᱧ ᱱᱚᱲᱜᱚᱡᱟ ᱠᱚᱞᱮᱡᱽ ᱛᱮᱵᱚᱱ ᱦᱮᱡ ᱞᱮᱱ ᱛᱟᱦᱮᱸ ᱫᱚ, ᱛᱤᱱᱟᱹᱜ ᱜᱟᱱ ᱯᱟᱹᱴᱷᱩᱣᱟᱹ ᱠᱚᱲᱟ ᱠᱩᱲᱤ ᱠᱚ ᱜᱤᱫᱽᱨᱟᱹ ᱠᱚᱣᱟᱜ ᱮᱴᱠᱮᱴᱚᱬᱮ ᱠᱷᱟᱹᱛᱤᱨ ᱛᱮᱵᱚᱱ ᱦᱮᱡ ᱟᱠᱟᱱ ᱛᱟᱦᱮᱸ ᱫᱚ᱾ ᱟᱫᱚ ᱯᱨᱤᱱᱥᱤᱯᱟᱞ ᱥᱟᱦᱟᱵ ᱥᱟᱶ ᱡᱟᱦᱟᱸ ᱧᱟᱯᱟᱢ ᱦᱩᱭᱮᱱᱟ ᱟᱨ ᱩᱱᱠᱩᱣᱟᱜ ᱡᱟᱦᱟᱸ ᱜᱮ ᱮᱴᱠᱮᱴᱚᱬᱮ ᱛᱟᱦᱮᱸ ᱠᱟᱱᱟ, ᱚᱱᱮ ᱚᱱᱟ ᱵᱤᱥᱚᱭ ᱛᱮ ᱠᱤᱪᱷᱤ ᱜᱟᱱ ᱜᱟᱯᱟᱞᱢᱟᱨᱟᱣ ᱦᱩᱭᱮᱱᱟ᱾ ᱜᱚᱢᱠᱮ, ᱪᱮᱫ ᱠᱚ ᱮᱴᱠᱮᱴᱚᱬᱮ ᱛᱟᱦᱮᱸ ᱞᱮᱱᱟ, ᱠᱟᱹᱴᱤᱡ ᱞᱟᱹᱭ ᱥᱚᱫᱚᱨ ᱵᱤᱱ᱾ ᱮᱴᱠᱮᱴᱚᱬᱮ ᱫᱚ ᱱᱚᱣᱟ ᱦᱩᱭᱩᱜ ᱠᱟᱱᱟ, ᱤᱭᱩᱱᱤᱵᱷᱟᱨᱥᱤᱴᱤ ᱨᱮᱱᱟᱜ ᱜᱟᱭᱤᱰᱞᱟᱭᱤᱱ ᱚᱱᱩᱡᱟᱭᱤ ᱡᱟᱦᱟᱸ MIL subject ᱢᱮᱱᱟᱜᱼᱟ, ᱚᱱᱟᱨᱮ ᱥᱟᱱᱛᱟᱲᱤ ᱥᱟᱵᱡᱮᱠᱴ ᱦᱚᱸ ᱢᱮᱱᱟᱜᱼᱟ᱾ ᱟᱨ ᱱᱩᱠᱩ ᱟᱵᱚᱨᱮᱱ ᱚᱞᱪᱤᱠᱤ ᱛᱮ ᱠᱚ ᱯᱟᱲᱦᱟᱜᱼᱟ ᱢᱮᱱᱛᱮ ᱱᱚᱰᱮᱱ ᱠᱚ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱨᱤᱠᱟᱹᱭᱮᱫᱼᱟ᱾ ᱟᱨ ᱚᱱᱟ ᱥᱟᱶᱛᱮ ᱱᱚᱣᱟ ᱠᱚᱞᱮᱡᱽ ᱠᱷᱚᱱᱟᱜ ᱜᱮ ᱟᱹᱰᱤᱜᱟᱱ ᱠᱚᱲᱟ ᱠᱩᱲᱤ ᱟᱵᱚ ᱱᱚᱣᱟ ᱥᱟᱱᱛᱟᱲᱤ ᱛᱮ ᱠᱚ ᱯᱟᱥ ᱟᱣᱩᱴ ᱟᱠᱟᱱᱟ᱾ ᱛᱚ ᱱᱩᱠᱩ ᱚᱱᱟ ᱯᱟᱲᱦᱟᱣ ᱨᱮᱱᱟᱜ ᱫᱟᱣ ᱴᱷᱤᱠ ᱵᱷᱟᱵᱽ ᱨᱮ ᱵᱟᱠᱚ ᱮᱢᱟ ᱠᱚ ᱠᱟᱱᱟ, ᱢᱮᱱᱴᱟᱞᱤ ᱠᱚ ᱦᱟᱨᱟᱥᱢᱮᱱᱴ ᱮᱫ ᱠᱚᱣᱟ᱾ ᱟᱨ ᱩᱱᱠᱩ ᱠᱚ ᱢᱮᱛᱟ ᱠᱚ ᱠᱟᱱᱟ, ᱱᱚᱣᱟ ᱥᱟᱱᱛᱟᱲᱤ ᱥᱟᱵᱡᱮᱠᱴ ᱯᱮ ᱤᱫᱤ ᱞᱮᱠᱷᱟᱱ ᱫᱚ ᱵᱩᱦᱤ ᱚᱠᱟ ᱨᱮᱯᱮ ᱧᱟᱢᱟ, ᱢᱟᱥᱴᱚᱨ ᱚᱠᱟ ᱨᱮᱯᱮ ᱧᱟᱢ ᱠᱚᱣᱟ, ᱪᱮᱫ ᱞᱮᱠᱟ ᱨᱮᱯᱮ ᱚᱞᱚᱜᱼᱟ, ᱚᱱᱮ ᱚᱱᱟ ᱠᱚ ᱢᱮᱛᱟ ᱠᱚ ᱠᱟᱱᱟ᱾ ᱟᱫᱚ ᱜᱚᱢᱠᱮ, ᱱᱤᱛ ᱫᱷᱟᱹᱵᱤᱡ ᱛᱮ ᱜᱚᱢᱠᱮ ᱛᱤᱱᱟᱹᱜ ᱴᱤ ᱠᱚᱞᱮᱡᱽ ᱨᱮ ᱚᱱᱠᱟᱱᱟᱜ ᱚᱞᱪᱤᱠᱤ ᱛᱮ ᱠᱚ ᱯᱟᱲᱦᱟᱜ ᱠᱟᱱᱟ ᱱᱟᱦᱟᱜ? ᱦᱚᱸ, ᱱᱤᱭᱟᱹ ᱵᱷᱤᱛᱤᱨ ᱨᱮ ᱚᱞᱪᱤᱠᱤ ᱨᱮᱢᱟ ᱟᱵᱚ ᱱᱚᱰᱮ ᱪᱤᱛᱨᱚᱰᱟ ᱠᱚᱞᱮᱡᱽ ᱯᱟᱲᱟᱣᱜ ᱠᱟᱱᱟ, ᱜᱚᱰᱤᱭᱟ ᱠᱚᱞᱮᱡᱽ, ᱟᱨᱦᱚᱸ ᱟᱹᱰᱤᱜᱟᱱ ᱠᱚᱞᱮᱡᱽ ᱜᱮ ᱢᱮᱱᱟᱜᱼᱟ, ᱦᱟᱱᱛᱮ ᱟᱵᱚᱣᱟᱜ ᱠᱚᱨᱚᱧᱡᱤᱭᱟᱹ ᱠᱚᱞᱮᱡᱽ ᱠᱚ ᱮᱢᱟᱱ ᱠᱚ, ᱚᱱᱠᱟ ᱟᱹᱰᱤᱜᱟᱱ ᱠᱚᱞᱮᱡᱽ ᱢᱮᱱᱟᱜᱼᱟ ᱟᱵᱚ ᱥᱟᱱᱛᱟᱲᱤ ᱛᱮ ᱯᱟᱲᱦᱟᱜ ᱨᱮᱱᱟᱜ ᱵᱮᱵᱚᱥᱛᱷᱟ᱾ ᱚᱱᱟᱜᱮ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾